ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱢᱟᱹᱥᱤ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨᱟᱜ ᱥᱟᱨᱦᱟᱣ ᱦᱩᱭᱩᱜ ᱛᱟᱭ ᱟᱨ ᱢᱚᱦᱤᱢᱟ ᱦᱩᱭᱩᱜ ᱛᱟᱭ᱾ ᱮᱛᱮᱫ ᱟᱵᱚᱣᱟᱜ ᱡᱤᱭᱚᱱ ᱨᱮ ᱟᱹᱰᱤ ᱢᱟᱨᱟᱝ ᱟᱹᱛ ᱟᱨ ᱚᱠᱛᱮ ᱮᱢ ᱠᱟᱱᱟ᱾ ᱟᱫᱚ ᱫᱮᱞᱟ, ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱤᱥᱥᱚᱨᱟᱜ ᱠᱟᱛᱷᱟ ᱠᱷᱚᱡ ᱵᱚᱱ ᱪᱮᱫᱟ᱾ ᱟᱨ ᱱᱚᱣᱟ ᱢᱟᱹᱥᱤ ᱡᱤᱭᱚᱱ ᱫᱚ, ᱥᱮ ᱱᱚᱣᱟ ᱠᱚᱭᱡᱚᱝ ᱡᱤᱭᱚᱱ ᱫᱚ, ᱥᱮ ᱱᱚᱣᱟ ᱫᱷᱚᱨᱚᱢ ᱨᱮᱭᱟᱜ ᱰᱟᱦᱟᱨ ᱨᱮ ᱚᱠᱟ ᱵᱚᱱ ᱛᱟᱲᱟᱢᱮᱫ ᱠᱟᱱ, ᱱᱚᱣᱟ ᱡᱤᱭᱚᱱ ᱵᱚᱱ ᱠᱷᱮᱢᱟᱣᱮᱫ ᱠᱟᱱ ᱚᱠᱟ, ᱱᱚᱣᱟ ᱫᱚ ᱪᱮᱫ ᱞᱮᱠᱟᱱᱟᱜ ᱠᱟᱱᱟ ᱟᱨ ᱪᱮᱫ ᱛᱩᱞᱩᱡ ᱤᱥᱥᱚᱨᱟᱜ ᱠᱟᱛᱷᱟ ᱫᱚᱭ ᱛᱚᱨᱡᱚᱢᱟᱭᱮᱫᱟ ᱟᱨ ᱚᱱᱟ ᱠᱷᱚᱡ ᱟᱵᱚᱣᱟᱜ ᱡᱤᱭᱚᱱ ᱨᱮ ᱪᱮᱫ ᱪᱮᱪᱮᱫᱟᱜ ᱵᱚᱱ ᱧᱟᱢᱫᱟ, ᱚᱱᱟ ᱵᱟᱵᱚᱛ ᱨᱮ ᱛᱮᱦᱮᱧ ᱟᱵᱚ ᱯᱩᱥᱴᱟᱹᱣ ᱛᱮᱵᱚᱱ ᱵᱟᱰᱟᱭᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮᱭᱟᱜ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱮᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱡᱚᱝ ᱞᱟᱹᱜᱤᱫ ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ ᱟᱨ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ᱾ ᱟᱨ ᱚᱱᱠᱟ ᱞᱮᱠᱟᱛᱮ ᱤᱥᱥᱚᱨᱟᱜ ᱫᱷᱚᱨᱚᱢ ᱨᱮᱭᱟᱜ ᱠᱟᱛᱷᱟ ᱠᱚ ᱢᱤᱫ ᱮᱴᱟᱜ ᱠᱚᱴᱷᱮᱡ ᱯᱟᱥᱱᱟᱣ ᱢᱮ, ᱡᱮᱢᱚᱱ ᱤᱥᱥᱚᱨ ᱥᱮᱫ ᱠᱷᱚᱡ ᱨᱟᱸᱜᱟᱣ ᱫᱚ ᱵᱟᱝ, ᱫᱩᱞᱟᱹᱲᱮᱢ ᱧᱟᱢ, ᱤᱥᱥᱚᱨ ᱥᱮᱫ ᱠᱷᱚᱡ ᱥᱨᱟᱯ ᱫᱚ ᱵᱟᱝ, ᱵᱷᱚᱨ ᱟᱨ ᱥᱟᱹᱦᱟᱹᱭᱮᱢ ᱧᱟᱢ, ᱟᱨ ᱟᱢᱟᱜ ᱜᱷᱟᱨᱚᱸᱡᱽ ᱨᱮ ᱫᱩᱠ ᱛᱟᱠᱞᱤᱯ ᱫᱚ ᱟᱞᱚ, ᱵᱤᱪᱠᱚᱢ ᱵᱷᱚᱨ ᱟᱨ ᱥᱟᱹᱦᱟᱹᱭ ᱟᱨ ᱡᱚᱛᱚ ᱠᱚ ᱡᱮᱢᱚᱱ ᱨᱟᱹᱥᱠᱟᱹ ᱯᱮ ᱛᱟᱦᱮᱱ, ᱚᱱᱠᱟᱱᱟᱜ ᱟᱢᱟᱜ ᱜᱷᱟᱨᱚᱸᱡᱽ ᱨᱮ ᱦᱩᱭᱩᱜ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱣᱟ ᱴᱤᱢ ᱨᱮᱫᱚ 24 ᱜᱷᱚᱱᱴᱟ ᱠᱚᱭᱡᱚᱝ ᱦᱩᱭᱩᱜ ᱠᱟᱱᱟ᱾ ᱟᱨ ᱛᱤᱱᱟᱹᱜ ᱫᱚ ᱟᱠᱚᱣᱟᱜ ᱫᱩᱠ ᱛᱟᱠᱞᱤᱯ, ᱢᱩᱥᱠᱤᱞᱟᱜ, ᱦᱟᱨᱚᱱ ᱠᱚᱥᱴᱚ ᱟᱨ ᱟᱭᱢᱟ ᱨᱚᱠᱚᱢᱟᱜ ᱱᱚᱣᱟ ᱫᱷᱟᱹᱨᱛᱤ ᱨᱮᱭᱟᱜ ᱥᱚᱢᱚᱥᱥᱟ ᱠᱚᱛᱮ ᱠᱚ ᱛᱮᱱ ᱠᱟᱱ, ᱵᱷᱟᱵᱽᱱᱟ ᱪᱤᱱᱛᱟᱹ ᱠᱚᱛᱮ ᱠᱚ ᱛᱮᱱ ᱠᱟᱱ, ᱢᱩᱥᱠᱤᱞᱟᱜ ᱠᱚᱛᱮ ᱠᱚ ᱛᱮᱱ ᱠᱟᱱ, ᱦᱟᱨᱚᱱ ᱟᱨ ᱠᱚᱥᱴᱚ ᱠᱚᱛᱮ ᱠᱚ ᱛᱮᱱ ᱠᱟᱱ, ᱟᱨ ᱢᱤᱫ ᱨᱚᱠᱚᱢ ᱠᱚ ᱦᱩᱫᱤᱥ ᱫᱟ, "ᱵᱟᱝ ᱦᱩᱭᱩᱜᱼᱟ, ᱵᱟᱝ ᱦᱩᱭᱩᱜᱼᱟ, ᱵᱟᱝ ᱦᱩᱭᱩᱜᱼᱟ, ᱪᱤᱠᱟᱛᱮ ᱱᱚᱣᱟ ᱫᱚ ᱫᱩᱠ ᱯᱟᱲᱟᱣ ᱠᱟᱹᱫᱤᱧᱟ, ᱪᱤᱠᱟᱛᱮ ᱤᱥᱥᱚᱨᱟᱜ ᱫᱟᱭᱟᱧ ᱧᱟᱢᱟ, ᱪᱤᱠᱟᱛᱮ ᱤᱥᱥᱚᱨ ᱵᱟᱭ ᱫᱟᱭᱟᱣᱟᱹᱧ ᱠᱟᱱᱟ?" ᱚᱱᱠᱟᱱ ᱠᱚᱠᱚ ᱥᱮᱞᱮᱫ ᱠᱟᱱᱟ ᱟᱨ ᱟᱠᱚᱣᱟᱜ ᱱᱮᱦᱚᱨ ᱠᱚ ᱫᱚᱦᱚ ᱟᱠᱟᱫᱼᱟ ᱨᱮᱡᱤᱥᱴᱨᱮᱥᱚᱱ ᱠᱟᱛᱮ, ᱟᱨ ᱩᱱᱠᱩ ᱞᱟᱹᱜᱤᱫ 24 ᱜᱷᱚᱱᱴᱟ ᱠᱚᱭᱡᱚᱝ ᱦᱩᱭᱩᱜ ᱠᱟᱱᱟ᱾ ᱡᱩᱫᱤ ᱟᱢ ᱦᱚᱸ ᱛᱮᱦᱮᱧ ᱢᱩᱥᱠᱤᱞ ᱨᱮ, ᱡᱩᱫᱤ ᱟᱢ ᱦᱚᱸ ᱛᱮᱦᱮᱧ ᱛᱟᱠᱞᱤᱯ ᱟᱨ ᱠᱚᱥᱴᱚ ᱨᱮ ᱢᱮᱱᱟᱢ ᱠᱷᱟᱡ, ᱟᱢᱟᱜ ᱦᱚᱸ ᱱᱮᱦᱚᱨᱮᱢ ᱫᱚᱦᱚ ᱫᱟᱲᱮᱭᱟᱜᱼᱟ ᱟᱨ ᱨᱮᱡᱤᱥᱴᱨᱮᱥᱚᱱ ᱠᱟᱛᱮ ᱟᱢ ᱦᱚᱸᱢ ᱥᱮᱞᱮᱫ ᱫᱟᱲᱮᱭᱟᱜᱼᱟ᱾ ᱟᱢ ᱞᱟᱹᱜᱤᱫ ᱦᱚᱸ 24 ᱜᱷᱚᱱᱴᱟ ᱠᱚᱭᱡᱚᱝ ᱨᱮ ᱤᱥᱥᱚᱨ ᱴᱷᱮᱡ ᱟᱢᱟᱜ ᱫᱩᱠ ᱛᱟᱠᱞᱤᱯ ᱠᱚ ᱡᱤᱢᱟᱹᱭ ᱦᱩᱭᱩᱜᱼᱟ᱾ ᱟᱫᱚ ᱛᱚᱵᱮ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱫᱮᱞᱟ ᱞᱟᱦᱟ ᱥᱮᱫ ᱧᱮᱞ ᱢᱮ᱾ ᱟᱫᱚ ᱵᱷᱤᱰᱤᱭᱳ ᱮᱦᱚᱵ ᱞᱟᱦᱟᱨᱮᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱣ ᱠᱟᱱ ᱟᱨ ᱟᱠᱚᱨᱮᱱ ᱵᱟᱵᱟᱧᱪᱟᱣᱤᱡ ᱢᱮᱱᱛᱮ ᱠᱚ ᱢᱟᱱᱚᱛ ᱫᱮ ᱠᱟᱱ ᱥᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱨᱮᱠᱚ ᱫᱚᱦᱚᱭᱮᱫᱟ, ᱮᱠᱮᱱ ᱩᱱᱠᱩ ᱞᱟᱹᱜᱤᱫ ᱠᱟᱱᱟ᱾ ᱟᱨ ᱚᱱᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ᱾ ᱡᱩᱫᱤᱢ ᱧᱮᱞ ᱞᱮᱠᱷᱟᱱ ᱟᱭᱢᱟ ᱨᱚᱠᱚᱢᱟᱜ ᱨᱟᱸᱜᱟᱣ, ᱟᱭᱢᱟ ᱨᱚᱠᱚᱢᱟᱜ ᱵᱟᱹᱲᱤᱡ ᱦᱩᱫᱤᱥ ᱟᱨ ᱟᱭᱢᱟ ᱨᱚᱠᱚᱢᱟᱜ ᱪᱤᱱᱛᱟᱹ ᱠᱚ ᱦᱮᱡ ᱢᱟ ᱟᱨ ᱟᱹᱰᱤ ᱴᱮᱱᱥᱚᱱᱮᱢ ᱟᱹᱭᱠᱟᱹᱣᱟ᱾ ᱚᱱᱟ ᱤᱭᱟᱹᱛᱮ ᱚᱱᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱯᱨᱚᱵᱷᱩ ᱡᱤᱥᱩ ᱢᱟᱹᱥᱤ ᱢᱟᱱᱚᱛᱤᱡ ᱵᱟᱝ ᱠᱟᱱᱟᱢ, ᱵᱟᱭᱵᱮᱞ ᱨᱮᱭᱟᱜ ᱠᱟᱛᱷᱟ ᱠᱚ ᱟᱢᱟᱜ ᱢᱚᱱ ᱚᱱᱛᱚᱨ ᱨᱮ ᱫᱚᱦᱚ ᱵᱟᱝ ᱥᱟᱱᱟᱭᱮᱫ ᱢᱮ ᱠᱟᱱᱟ, ᱫᱟᱭᱟ ᱠᱟᱛᱮ ᱱᱚᱣᱟ ᱵᱷᱤᱰᱤᱭᱳ ᱟᱞᱚᱢ ᱧᱮᱞᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱹᱰᱤ ᱯᱩᱥᱴᱟᱹᱣ ᱛᱮᱵᱚᱱ ᱜᱟᱞᱢᱟᱨᱟᱜᱼᱟ ᱟᱨ ᱠᱷᱟᱴᱚ ᱛᱮ ᱞᱟᱹᱭ ᱠᱟᱛᱮ ᱱᱚᱣᱟ ᱵᱷᱤᱰᱤᱭᱳᱧ ᱪᱟᱵᱟᱭ ᱛᱟᱵᱚᱱᱟ᱾ ᱟᱫᱚ ᱪᱮᱫᱟᱜ ᱛᱮ ᱟᱢᱟᱜ ᱟᱹᱰᱤ ᱫᱟᱢᱟᱱᱟᱜ ᱥᱚᱢᱚᱭ ᱠᱟᱱᱟ, ᱟᱹᱰᱤ ᱟᱹᱛ ᱟᱨ ᱚᱠᱛᱮ ᱩᱰᱩᱝ ᱠᱟᱛᱮ ᱱᱚᱣᱟ ᱵᱷᱤᱰᱤᱭᱳ ᱥᱮᱫ ᱛᱮᱦᱮᱧ ᱫᱷᱮᱭᱟᱱ ᱪᱟᱞᱟᱣ ᱟᱠᱟᱱ ᱛᱟᱢᱟ᱾ ᱚᱱᱮ ᱢᱩᱥᱠᱤᱞᱟᱜ ᱠᱚᱛᱮᱢ ᱛᱮᱱ ᱠᱟᱱ, ᱚᱱᱮ ᱪᱤᱱᱛᱟᱹ ᱠᱚᱛᱮᱢ ᱛᱮᱱ ᱠᱟᱱ, ᱚᱱᱮ ᱟᱭᱢᱟ ᱨᱚᱠᱚᱢᱟᱜ ᱢᱩᱥᱠᱤᱞᱟᱜ ᱠᱚ ᱟᱢᱟᱜ ᱡᱤᱭᱚᱱ ᱨᱮ ᱦᱮᱡ ᱯᱟᱲᱟᱣ ᱟᱠᱟᱱ᱾ ᱥᱟᱹᱨᱤᱜᱮ ᱢᱚᱱ ᱞᱟᱜᱟᱣ ᱠᱟᱛᱮ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱤᱥᱥᱚᱨᱟᱜ ᱠᱟᱛᱷᱟ ᱟᱢ ᱨᱮ ᱪᱟᱞᱟᱣ ᱞᱮᱱᱠᱷᱟᱡ, ᱟᱢ ᱨᱮ ᱛᱟᱦᱮᱸ ᱞᱮᱱᱠᱷᱟᱡ, ᱟᱢᱟᱜ ᱚᱱᱟ ᱪᱤᱱᱛᱟᱹ ᱠᱚ ᱨᱮᱭᱟᱜ, ᱚᱱᱟ ᱪᱤᱱᱛᱟᱹ ᱨᱮᱭᱟᱜ ᱥᱚᱢᱟᱫᱷᱟᱱ ᱦᱩᱭᱩᱜ ᱛᱟᱢᱟ ᱟᱨ ᱤᱥᱥᱚᱨᱟᱜ ᱫᱟᱭᱟ ᱟᱢᱮᱢ ᱟᱴᱠᱟᱨ ᱫᱟᱲᱮᱭᱟᱜᱼᱟ᱾ ᱡᱟᱦᱟᱸᱭ ᱢᱟᱱᱣᱟ ᱨᱮᱫᱚ ᱫᱟᱭᱟ ᱵᱟᱹᱱᱩᱜᱼᱟ, ᱤᱥᱥᱚᱨᱟᱜ ᱢᱟᱨᱟᱝ ᱫᱟᱭᱟ ᱟᱢ ᱨᱮ ᱦᱩᱭᱩᱜ ᱡᱟᱹᱨᱩᱲ ᱠᱟᱱᱟ᱾ ᱚᱱᱟᱜᱮ ᱛᱮᱦᱮᱧ ᱟᱢ ᱟᱥ ᱟᱨ ᱵᱷᱚᱨᱥᱟ ᱫᱚᱦᱚᱭ ᱢᱮ᱾ ᱟᱫᱚ ᱛᱮᱦᱮᱧ ᱵᱚᱱ ᱜᱟᱯᱟᱞ ᱢᱟᱨᱟᱣᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱨᱚᱵᱷᱩ ᱡᱤᱥᱩ ᱢᱟᱹᱥᱤ ᱠᱚ ᱯᱟᱸᱡᱟᱭᱮᱫᱮ ᱠᱟᱱ ᱥᱮ ᱵᱟᱭᱵᱮᱞ ᱨᱮᱭᱟᱜ ᱠᱟᱛᱷᱟ ᱞᱮᱠᱟ ᱛᱮᱠᱚ ᱪᱟᱞᱟᱜ ᱠᱟᱱ ᱩᱱᱠᱩ ᱵᱚᱭᱦᱟ ᱢᱤᱥᱨᱟ ᱠᱚᱣᱟᱜ ᱡᱤᱭᱚᱱ ᱫᱚ ᱪᱮᱫ ᱞᱮᱠᱟᱱᱟᱜ ᱠᱟᱱᱟ? ᱡᱩᱫᱤ ᱯᱩᱥᱴᱟᱹᱣ ᱛᱮ ᱜᱟᱞᱢᱟᱨᱟᱣ ᱦᱩᱭ ᱞᱮᱱ ᱠᱷᱟᱱ, ᱠᱷᱨᱤᱥᱴᱟᱱ ᱵᱚᱭᱦᱟ ᱢᱤᱥᱨᱟᱣᱟᱜ ᱡᱤᱭᱚᱱ ᱫᱚ ᱪᱮᱫ ᱞᱮᱠᱟ ᱠᱟᱱᱟ? ᱱᱚᱣᱟ ᱢᱟᱹᱥᱤ ᱡᱤᱭᱚᱱ, ᱱᱚᱣᱟ ᱤᱥᱟᱹᱭ ᱡᱤᱭᱚᱱ ᱫᱚ ᱪᱮᱫ ᱞᱮᱠᱟᱱᱟᱜ ᱠᱟᱱᱟ? ᱥᱚᱥᱛᱚᱨ ᱮ ᱢᱮᱱᱫᱟ, ᱚᱠᱚᱭ ᱤᱥᱥᱚᱨ ᱠᱚ ᱯᱟᱸᱡᱟᱭᱮᱫᱮ ᱠᱟᱱ ᱥᱮ ᱥᱚᱥᱛᱚᱨ ᱨᱮᱭᱟᱜ ᱠᱟᱛᱷᱟ ᱞᱮᱠᱟᱭ ᱪᱟᱞᱟᱜ ᱠᱟᱱ ᱥᱮ ᱠᱚᱭᱡᱚᱝ ᱨᱮᱭᱟᱜ ᱡᱤᱭᱚᱱᱮ ᱠᱷᱮᱢᱟᱣᱮᱫ ᱠᱟᱱ, ᱩᱯᱟᱹᱥ ᱠᱚᱭᱡᱚᱝ ᱨᱮᱭᱟᱜ ᱡᱤᱭᱚᱱᱮ ᱠᱷᱮᱢᱟᱣᱮᱫ ᱠᱟᱱ, ᱵᱚᱭᱦᱟ ᱢᱤᱥᱨᱟ ᱠᱚ ᱠᱟᱹᱞᱤᱥᱤᱭᱟᱹ ᱨᱮᱱ ᱦᱤᱨᱤ ᱦᱤᱯᱤᱨᱤ ᱨᱮᱭ ᱛᱟᱦᱮᱱ ᱠᱟᱱ ᱟᱨ ᱮ ᱜᱚᱲᱚ ᱠᱚ ᱠᱟᱱ, ᱚᱱᱟ ᱡᱤᱭᱚᱱ ᱫᱚ ᱢᱮᱛᱟᱜ ᱢᱮ ᱠᱚᱭᱡᱚᱝ ᱡᱤᱭᱚᱱ, ᱜᱤᱨᱡᱟᱹ ᱥᱮᱣᱟ ᱫᱮᱣᱟ ᱪᱟᱞᱟᱜ ᱡᱤᱭᱚᱱ, ᱚᱱᱟ ᱡᱤᱭᱚᱱ ᱫᱚ ᱢᱤᱫᱴᱮᱡ ᱛᱟᱹᱢᱵᱩ ᱨᱮ ᱛᱟᱦᱮᱱ ᱞᱮᱠᱟᱱᱟᱜ ᱡᱤᱭᱚᱱ ᱠᱟᱱᱟ, ᱢᱤᱫᱴᱮᱡ ᱩᱥᱩᱞ ᱡᱟᱭᱜᱟ, ᱢᱮᱛᱟᱜ ᱢᱮ ᱵᱩᱨᱩ ᱨᱮ ᱛᱟᱦᱮᱱ ᱞᱮᱠᱟᱱᱟᱜ ᱡᱤᱭᱚᱱ ᱠᱟᱱᱟ᱾ ᱚᱱᱠᱟ ᱥᱚᱥᱛᱚᱨ ᱨᱮᱭᱟᱜ ᱠᱟᱛᱷᱟᱭ ᱢᱮᱱᱫᱟ᱾ ᱟᱫᱚ ᱢᱮᱱ ᱠᱮᱭᱟ, ᱛᱟᱹᱢᱵᱩ ᱨᱮᱫᱚ ᱪᱮᱫ ᱞᱮᱠᱟ? ᱛᱟᱹᱢᱵᱩ ᱫᱚ ᱚᱱᱟ ᱤᱭᱟᱹᱛᱮ ᱛᱟᱹᱢᱵᱩ ᱨᱮ ᱛᱟᱦᱮᱱ ᱞᱮᱠᱟᱱᱟᱜ ᱡᱤᱭᱚᱱ ᱠᱟᱱᱟ, ᱵᱚᱞᱮ ᱛᱟᱹᱢᱵᱩ ᱨᱮᱫᱚ ᱫᱟᱜ ᱵᱟᱝ ᱧᱩᱨᱩᱜᱼᱟ, ᱛᱟᱹᱢᱵᱩ ᱨᱮᱫᱚ ᱥᱤᱛᱩᱝ ᱵᱟᱝ ᱯᱟᱲᱟᱣ ᱟᱢᱟ, ᱛᱟᱹᱢᱵᱩ ᱨᱮᱫᱚ ᱟᱭᱢᱟ ᱨᱚᱠᱚᱢᱟᱜ ᱡᱚᱵᱽᱨᱟ ᱵᱟᱝ ᱧᱩᱨᱩ ᱟᱢᱟ᱾ ᱟᱨ ᱮ ᱢᱮᱱᱫᱟ, ᱵᱩᱨᱩ ᱨᱮ ᱛᱟᱦᱮᱱ ᱞᱮᱠᱟᱱᱟᱜ ᱠᱟᱱᱟ᱾ ᱵᱩᱨᱩ ᱫᱚ ᱩᱥᱩᱞ ᱡᱟᱭᱜᱟ ᱨᱮ ᱢᱮᱱᱟᱜᱼᱟ, ᱟᱨ ᱩᱥᱩᱞ ᱡᱟᱭᱜᱟ ᱨᱮ ᱚᱠᱚᱭ ᱛᱟᱦᱮᱱ ᱠᱟᱱ, ᱩᱱᱤ ᱫᱚ ᱟᱹᱰᱤ ᱥᱟᱺᱜᱤᱧ ᱦᱟᱹᱵᱤᱡ ᱮ ᱧᱮᱞ ᱫᱟᱲᱮᱭᱟᱜᱼᱟ᱾ ᱚᱱᱠᱟᱱᱟᱜ ᱠᱟᱱᱟ ᱪᱮᱫ ᱡᱤᱭᱚᱱ ᱫᱚ? ᱱᱚᱣᱟ ᱢᱟᱹᱥᱤ ᱡᱤᱭᱚᱱ ᱫᱚ, ᱱᱚᱣᱟ ᱠᱚᱭᱡᱚᱝ ᱡᱤᱭᱚᱱ ᱫᱚ ᱪᱮᱫ ᱞᱮᱠᱟᱱᱟᱜ? ᱛᱟᱹᱢᱵᱩ ᱨᱮ ᱛᱟᱦᱮᱱ ᱞᱮᱠᱟᱱᱟᱜ ᱟᱨ ᱵᱩᱨᱩ ᱨᱮ ᱛᱟᱦᱮᱱ ᱞᱮᱠᱟᱱᱟᱜ᱾ ᱟᱫᱚ ᱛᱤᱦᱤᱧ ᱱᱚᱣᱟ ᱛᱟᱹᱢᱵᱩ ᱨᱮ ᱟᱨ ᱵᱩᱨᱩ ᱨᱮ ᱚᱠᱚᱭ ᱛᱟᱦᱮᱸ ᱫᱟᱲᱮᱭᱟᱜᱼᱟ? ᱫᱮᱞᱟ ᱥᱚᱥᱛᱚᱨ ᱠᱷᱚᱡ ᱟᱵᱚ ᱵᱚᱱ ᱵᱟᱰᱟᱭᱟ᱾ ᱮᱱᱛᱮᱫ ᱟᱢ ᱦᱚᱸ ᱛᱤᱦᱤᱧ ᱢᱟ ᱮᱱᱛᱮᱫ ᱢᱟᱹᱥᱤ ᱡᱤᱭᱚᱱ ᱨᱮᱜᱮ ᱢᱮᱱᱟᱢᱟ, ᱟᱨ ᱟᱢ ᱦᱚᱸ ᱜᱤᱨᱡᱟᱹ ᱪᱟᱞᱟᱜ ᱡᱤᱭᱚᱱ ᱨᱮᱜᱮ ᱢᱮᱱᱟᱢᱟ, ᱟᱢ ᱦᱚᱸ ᱠᱚᱭᱡᱚᱝ ᱡᱤᱭᱚᱱᱮᱢ ᱠᱷᱮᱢᱟᱣ ᱮᱫᱟ, ᱢᱮᱱᱠᱷᱟᱱ ᱪᱮᱫ ᱚᱱᱟ ᱥᱟᱠᱥᱮᱥᱯᱷᱩᱞ ᱦᱩᱭ ᱠᱟᱱᱟ? ᱛᱤᱦᱤᱧ ᱯᱩᱨᱟᱹᱯᱩᱨᱤ ᱛᱮ ᱚᱱᱟ ᱯᱩᱨᱟᱹᱣ ᱠᱟᱱᱟ ᱟᱢᱟᱜ ᱡᱤᱭᱚᱱ ᱨᱮ? ᱟᱫᱚ ᱚᱠᱚᱭ ᱛᱟᱦᱮᱸ ᱫᱟᱲᱮᱭᱟᱜᱼᱟ ᱚᱱᱟ ᱩᱥᱩᱞ ᱡᱟᱭᱜᱟ ᱨᱮ? ᱢᱮᱛᱟᱜ ᱢᱮ, ᱛᱟᱹᱢᱵᱩ ᱨᱮ ᱚᱠᱚᱭ ᱛᱟᱦᱮᱸ ᱫᱟᱲᱮᱭᱟᱜᱼᱟ ᱟᱨ ᱚᱱᱟ ᱩᱥᱩᱞ ᱴᱷᱟᱹᱭ ᱨᱮ ᱚᱠᱚᱭ ᱛᱟᱦᱮᱸ ᱫᱟᱲᱮᱭᱟᱜᱼᱟ? ᱚᱱᱟᱜᱮ ᱛᱤᱦᱤᱧ ᱥᱚᱱᱚᱛ ᱥᱚᱥᱛᱚᱨ ᱯᱩᱛᱷᱤ ᱪᱮᱫ ᱮ ᱢᱮᱛᱟᱵᱚᱱ ᱠᱟᱱᱟ, ᱚᱱᱟ ᱠᱷᱚᱡ ᱯᱩᱥᱴᱟᱹᱣ ᱛᱮ ᱟᱵᱚ ᱵᱚᱱ ᱵᱟᱰᱟᱭ ᱡᱚᱝᱟ᱾ ᱡᱩᱫᱤ ᱟᱢ ᱴᱷᱮᱱ ᱦᱚᱸ ᱵᱟᱭᱵᱮᱞ ᱢᱮᱱᱟᱜ ᱠᱷᱟᱡ, ᱟᱢ ᱦᱚᱸ ᱩᱰᱩᱝ ᱢᱮ, ᱠᱟᱜᱚᱡᱽ ᱠᱚᱞᱚᱢ ᱢᱮᱱᱟᱜ ᱠᱷᱟᱡ, ᱟᱢ ᱦᱚᱸ ᱩᱰᱩᱝ ᱢᱮ, ᱟᱨ ᱵᱟᱝᱠᱷᱟᱡ ᱱᱚᱣᱟ ᱧᱮᱞ ᱠᱟᱛᱮ ᱫᱤᱥᱟᱹ ᱫᱚᱦᱚ ᱠᱟᱢ, ᱡᱮᱢᱚᱱ ᱯᱩᱥᱴᱟᱹᱣ ᱛᱮ ᱟᱢᱮᱢ ᱵᱟᱰᱟᱭ ᱫᱟᱲᱮᱭᱟᱜᱼᱟ ᱟᱨ ᱟᱞᱚᱢ ᱦᱤᱲᱤᱧ᱾ ᱢᱮᱛᱟᱜ ᱢᱮ, ᱚᱠᱚᱭ ᱤᱥᱥᱚᱨᱟᱜ ᱛᱟᱹᱢᱵᱩ ᱨᱮ ᱛᱟᱦᱮᱸ ᱫᱟᱲᱮᱭᱟᱜᱼᱟ, ᱚᱠᱚᱭ ᱤᱥᱥᱚᱨᱟᱜ ᱵᱩᱨᱩ ᱨᱮᱭ ᱛᱟᱦᱮᱸ ᱫᱟᱲᱮᱭᱟᱜᱼᱟ, ᱢᱮᱛᱟᱜ ᱢᱮ, ᱩᱥᱩᱞ ᱡᱟᱭᱜᱟ ᱨᱮ ᱚᱠᱚᱭ ᱛᱟᱦᱮᱸ ᱫᱟᱲᱮᱭᱟᱜᱼᱟ, ᱢᱮᱛᱟᱜ ᱢᱮ, ᱩᱢᱩᱞ ᱡᱟᱭᱜᱟ ᱨᱮ ᱚᱠᱚᱭ ᱛᱟᱦᱮᱸ ᱫᱟᱲᱮᱭᱟᱜᱼᱟ᱾ ᱛᱤᱦᱤᱧ ᱯᱩᱥᱴᱟᱹᱣ ᱛᱮ ᱱᱚᱣᱟ ᱢᱟᱹᱥᱤ ᱡᱤᱭᱚᱱ ᱨᱮ ᱟᱢ ᱦᱚᱸ ᱵᱟᱰᱟᱭ ᱡᱚᱝ ᱢᱮ᱾ ᱟᱫᱚ ᱯᱟᱥᱮᱡ ᱵᱟᱝ ᱵᱟᱰᱟᱭ ᱨᱮᱭᱟᱜ ᱡᱤᱭᱚᱱ ᱠᱟᱱ ᱛᱟᱢ ᱜᱮ ᱛᱤᱦᱤᱧ ᱦᱟᱹᱵᱤᱡ᱾ ᱟᱹᱰᱤ ᱟᱭᱢᱟ ᱵᱚᱪᱷᱚᱨ ᱠᱷᱚᱡ ᱢᱟᱹᱥᱤᱣᱟᱜ ᱦᱚᱨ ᱨᱮᱢ ᱛᱟᱲᱟᱢ ᱫᱟ, ᱟᱹᱰᱤ ᱟᱭᱢᱟ ᱵᱚᱪᱷᱚᱨ ᱠᱷᱚᱡ ᱱᱚᱣᱟ ᱦᱤᱨᱤ ᱦᱤᱯᱤᱨᱤ ᱡᱤᱭᱚᱱ ᱨᱮ ᱢᱮᱱᱟᱢᱟ, ᱟᱹᱰᱤ ᱟᱭᱢᱟ ᱵᱚᱪᱷᱚᱨ ᱠᱷᱚᱡ ᱦᱮᱞᱢᱮᱞ ᱨᱮᱭᱟᱜ ᱡᱤᱭᱚᱱ ᱨᱮ ᱢᱮᱱᱟᱢᱟ, ᱟᱨ ᱵᱟᱢ ᱵᱟᱰᱟᱭ ᱠᱟᱜᱼᱟ ᱚᱱᱟ ᱩᱥᱩᱞ ᱴᱷᱟᱹᱭ ᱨᱮ ᱪᱤᱠᱟᱛᱮᱧ ᱛᱟᱦᱮᱱᱟ, ᱤᱥᱥᱚᱨᱟᱜ ᱚᱱᱟ ᱛᱟᱹᱢᱵᱩ ᱨᱮ ᱪᱤᱠᱟᱛᱮᱧ ᱛᱟᱦᱮᱱᱟ, ᱟᱨ ᱤᱥᱥᱚᱨᱟᱜ ᱚᱱᱟ ᱩᱥᱩᱞ ᱡᱟᱭᱜᱟ ᱨᱮ ᱪᱤᱠᱟᱛᱮᱧ ᱛᱟᱦᱮᱱᱟ᱾ ᱛᱤᱦᱤᱧ ᱟᱢᱟᱜ ᱡᱤᱭᱚᱱ ᱨᱮ ᱵᱟᱰᱟᱭ ᱡᱚᱝ ᱢᱮ᱾ ᱟᱫᱚ ᱮᱱᱛᱮ ᱟᱢᱮᱢ ᱦᱩᱫᱤᱥ ᱫᱟ, ᱤᱧ ᱤᱱᱟᱹᱜ ᱚᱞᱚᱜ ᱯᱟᱲᱦᱟᱜ ᱠᱟᱹᱱᱟᱹᱧ, ᱤᱧ ᱪᱤᱠᱟᱛᱮ ᱵᱟᱹᱧ ᱵᱟᱰᱟᱭᱟ? ᱟᱫᱚ ᱮᱠᱮᱱ ᱚᱞᱚᱜ ᱯᱟᱲᱦᱟᱜ ᱠᱟᱛᱮ ᱦᱚᱸ ᱵᱟᱝ ᱦᱩᱭᱩᱜ ᱠᱟᱱᱟ᱾ ᱤᱥᱥᱚᱨᱟᱜ ᱠᱟᱛᱷᱟ ᱠᱚ ᱟᱛᱢᱟ ᱥᱮᱫ ᱞᱮᱠᱟᱛᱮ ᱟᱢᱟᱜ ᱢᱚᱱ ᱚᱱᱛᱚᱨ ᱨᱮ ᱦᱩᱭᱩᱜ ᱡᱟᱹᱨᱩᱲ ᱠᱟᱱᱟ, ᱛᱚᱵᱮ ᱟᱹᱱᱤᱡ ᱟᱥᱚᱞ ᱦᱩᱥᱤᱭᱟᱹᱨ ᱛᱮᱫ ᱫᱚ ᱚᱱᱟ ᱠᱟᱱᱟ᱾ ᱫᱷᱟᱹᱨᱛᱤ ᱨᱮᱭᱟᱜ ᱟᱭᱢᱟ ᱯᱟᱲᱦᱟᱣ ᱠᱟᱛᱮ ᱫᱚ ᱢᱚᱛᱞᱚᱵ ᱫᱚ ᱵᱟᱝ ᱠᱟᱱᱟ᱾ ᱯᱟᱲᱦᱟᱣ ᱠᱟᱜ ᱟᱢ, ᱟᱹᱰᱤ ᱵᱷᱟᱜᱮ ᱜᱮ, ᱟᱹᱰᱤ ᱢᱟᱱᱚᱛ, ᱟᱹᱰᱤ ᱢᱚᱡᱽ, ᱢᱮᱱᱠᱷᱟᱱ ᱤᱥᱥᱚᱨᱟᱜ ᱠᱟᱛᱷᱟ ᱨᱮ ᱞᱟᱦᱟᱜ ᱟᱹᱰᱤ ᱡᱟᱹᱨᱩᱲ ᱠᱟᱱᱟ᱾ ᱟᱢᱟᱜ ᱚᱞᱚᱜ ᱯᱟᱲᱦᱟᱜ ᱛᱮ ᱤᱥᱥᱚᱨ ᱨᱮ ᱵᱷᱚᱨ ᱛᱟᱢ, ᱟᱢᱟᱜ ᱚᱞᱚᱜ ᱯᱟᱲᱦᱟᱜ ᱛᱮ ᱤᱥᱥᱚᱨ ᱨᱮ ᱫᱟᱭᱟᱣ ᱛᱟᱢ᱾ ᱡᱩᱫᱤ ᱤᱥᱥᱚᱨᱟᱜ ᱵᱷᱚᱨ ᱟᱨ ᱫᱟᱭᱟ ᱞᱟᱛᱟᱨ ᱨᱮ ᱡᱩᱫᱤ ᱟᱢᱟᱜ ᱚᱞᱚᱜ ᱯᱟᱲᱦᱟᱜ ᱢᱮᱱᱟᱜ ᱠᱷᱟᱡ, ᱛᱚᱵᱮᱢ ᱟᱹᱰᱤ ᱥᱚᱨᱚᱥ ᱜᱮᱭᱟ ᱟᱨ ᱩᱱᱤᱭᱟᱜ ᱠᱟᱛᱷᱟ ᱠᱚ ᱟᱹᱰᱤ ᱢᱚᱡᱽ ᱛᱮᱢ ᱵᱟᱰᱟᱭ ᱫᱟᱲᱮᱭᱟᱜᱼᱟ᱾ ᱫᱮᱞᱟ ᱛᱚᱵᱮ ᱥᱚᱥᱛᱚᱨ ᱨᱮᱭᱟᱜ ᱚᱱᱟ ᱠᱟᱛᱷᱟ ᱠᱚᱵᱚᱱ ᱵᱟᱰᱟᱭᱟ᱾ ᱢᱮᱛᱟᱜ ᱢᱮ, ᱚᱠᱚᱭ ᱩᱥᱩᱞ ᱴᱷᱟᱹᱭ ᱨᱮᱭ ᱛᱟᱦᱮᱸ ᱫᱟᱲᱮᱭᱟᱜᱼᱟ ᱟᱨ ᱚᱠᱚᱭ ᱛᱟᱹᱢᱵᱩ ᱞᱟᱛᱟᱨ ᱨᱮᱭ ᱛᱟᱦᱮᱸ ᱫᱟᱲᱮᱭᱟᱜᱼᱟ? ᱪᱮᱫ ᱞᱮᱠᱟᱱ ᱠᱚᱠᱚ ᱛᱟᱦᱮᱸ ᱫᱟᱲᱮᱭᱟᱜᱼᱟ, ᱚᱱᱟᱜᱮ ᱛᱮᱦᱮᱧ ᱥᱚᱥᱛᱚᱨ ᱠᱷᱚᱡ ᱵᱚᱱ ᱵᱟᱰᱟᱭᱟ᱾ ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱡ ᱵᱚᱱ ᱯᱟᱲᱦᱟᱣᱟ, ᱥᱮᱨᱮᱧ ᱠᱚ ᱨᱮᱭᱟᱜ ᱯᱩᱛᱷᱤ 15 ᱦᱟᱹᱴᱤᱧ ᱟᱨ ᱯᱟᱹᱦᱤᱞ ᱠᱟᱹᱞᱤ ᱠᱷᱚᱡ 5 ᱠᱟᱹᱞᱤ ᱦᱟᱹᱵᱤᱡ ᱵᱚᱱ ᱯᱟᱲᱦᱟᱣᱟ᱾ ᱚᱸᱰᱮᱭ ᱢᱮᱱᱫᱟ, ᱢᱟᱹᱥᱤ ᱡᱤᱭᱚᱱ ᱫᱚ ᱚᱱᱠᱟᱱ ᱠᱚᱣᱟᱜ ᱠᱟᱱᱟ, ᱢᱟᱹᱥᱤ ᱡᱤᱭᱚᱱ ᱫᱚ ᱚᱱᱠᱟ ᱞᱮᱠᱟᱱᱟᱜ ᱠᱟᱱᱟ, ᱢᱮᱛᱟᱜ ᱢᱮ ᱛᱟᱹᱢᱵᱩ ᱨᱮ ᱛᱟᱦᱮᱱ ᱞᱮᱠᱟ, ᱢᱮᱛᱟᱜ ᱢᱮ ᱵᱩᱨᱩ ᱨᱮ ᱛᱟᱦᱮᱱ ᱞᱮᱠᱟ᱾ ᱟᱨ ᱵᱩᱨᱩ ᱫᱚ ᱵᱚᱞᱮ ᱪᱮᱫ ᱞᱟᱹᱜᱤᱫ? ᱩᱥᱩᱞ ᱡᱟᱭᱜᱟ ᱠᱟᱱᱟ, ᱢᱮᱛᱟᱜ ᱢᱮ ᱩᱥᱩᱞ ᱨᱮ ᱛᱟᱦᱮᱱ ᱞᱮᱠᱟᱱᱟᱜ ᱡᱤᱭᱚᱱ ᱠᱟᱱᱟ, ᱟᱨ ᱛᱟᱹᱢᱵᱩ ᱨᱮ ᱛᱟᱦᱮᱱ ᱞᱮᱠᱟᱱᱟᱜ ᱡᱤᱭᱚᱱ ᱠᱟᱱᱟ᱾ ᱢᱮᱱᱫᱟᱭ, ᱮ ᱯᱨᱚᱵᱷᱩ, ᱟᱢᱟᱜ ᱛᱟᱹᱢᱵᱩ ᱨᱮᱫᱚ ᱚᱠᱚᱭᱮ ᱰᱮᱨᱟᱜᱼᱟ? ᱟᱢᱟᱜ ᱥᱚᱱᱚᱛ ᱵᱩᱨᱩ ᱨᱮᱫᱚ ᱚᱠᱚᱭᱮ ᱛᱷᱟᱢ ᱜᱟᱹᱰᱤᱜᱼᱟ? ᱢᱮᱛᱟᱜ ᱢᱮ, ᱢᱟᱹᱥᱤ ᱡᱤᱭᱚᱱ ᱫᱚ ᱛᱟᱹᱢᱵᱩ ᱞᱮᱠᱟᱱᱟᱜ ᱠᱟᱱᱟ᱾ ᱡᱚᱵᱽᱨᱟ ᱵᱟᱝ ᱧᱩᱨᱩ ᱟᱢᱟ, ᱥᱤᱛᱩᱝ ᱵᱟᱝ ᱯᱟᱲᱟᱣ ᱟᱢᱟ᱾ ᱟᱨ ᱚᱱᱟ ᱥᱤᱛᱩᱝ ᱫᱚ ᱪᱮᱫ ᱠᱟᱱᱟ? ᱫᱷᱟᱹᱨᱛᱤ ᱨᱮᱭᱟᱜ ᱫᱩᱠ ᱛᱟᱠᱞᱤᱯ, ᱠᱚᱥᱴᱚ ᱠᱚ, ᱦᱟᱨᱚᱱ ᱥᱚᱢᱚᱥᱥᱟ ᱠᱚ, ᱢᱩᱥᱠᱤᱞᱟᱜ ᱠᱚ᱾ ᱟᱨᱮ ᱢᱮᱱᱫᱟ, ᱚᱱᱟ ᱵᱩᱨᱩ ᱞᱮᱠᱟᱱᱟᱜ ᱠᱟᱱᱟ᱾ ᱵᱩᱨᱩ ᱫᱚ ᱩᱥᱩᱞ ᱡᱟᱭᱜᱟ ᱨᱮ ᱟᱢᱮᱢ ᱛᱟᱦᱮᱱᱟ, ᱢᱮᱛᱟᱜ ᱢᱮ ᱡᱚᱛᱚᱣᱟᱜ ᱮᱢ ᱧᱮᱞ ᱫᱟᱲᱮᱭᱟᱜᱼᱟ ᱚᱸᱰᱮ ᱠᱷᱚᱡ᱾ ᱟᱫᱚ ᱪᱮᱫ ᱞᱮᱠᱟᱱ ᱠᱚᱠᱚ ᱛᱟᱦᱮᱱᱟ ᱚᱱᱟ ᱫᱚ? ᱢᱟᱹᱥᱤ ᱡᱤᱭᱚᱱ ᱨᱮᱫᱚ ᱪᱮᱫ ᱞᱮᱠᱟᱱ ᱠᱚᱠᱚ ᱛᱟᱦᱮᱸ ᱫᱟᱲᱮᱭᱟᱜᱼᱟ? ᱩᱱᱤ ᱜᱮ ᱚᱠᱚᱭ ᱵᱤᱱ ᱫᱳᱥᱟᱱᱮ ᱛᱟᱲᱟᱢᱮᱫ ᱟᱨ ᱫᱷᱚᱨᱚᱢᱮ ᱠᱟᱹᱢᱤᱭᱮᱫ ᱟᱨ ᱢᱚᱱ ᱨᱮ ᱥᱟᱹᱨᱤᱭᱟᱜ ᱮ ᱨᱚᱲᱮᱫ᱾ ᱢᱚᱱ ᱨᱮ ᱥᱟᱹᱨᱤᱭᱟᱜ ᱮ ᱨᱚᱲᱫᱟ, ᱢᱤᱫ ᱮᱴᱟᱜ ᱠᱚ ᱞᱟᱹᱜᱤᱫ ᱥᱟᱹᱨᱤ ᱥᱟᱹᱨᱤᱭᱟᱜ ᱮ ᱨᱚᱲᱫᱟ᱾ ᱛᱮᱥᱟᱨᱟᱜ ᱠᱟᱹᱞᱤ ᱨᱮᱫᱚᱭ ᱢᱮᱱᱫᱟ, ᱚᱠᱚᱭ ᱟᱞᱟᱝ ᱛᱮ ᱵᱟᱭ ᱩᱠᱛᱟ ᱪᱤᱱᱛᱟᱹᱭᱮᱫ ᱟᱨ ᱟᱡ ᱨᱮᱱ ᱜᱟᱛᱮ ᱵᱟᱹᱲᱤᱡ ᱵᱟᱭ ᱪᱤᱠᱟᱭᱫᱮ ᱟᱨ ᱟᱡ ᱟᱰᱮ ᱯᱟᱥᱮ ᱨᱮᱱ ᱦᱚᱲ ᱵᱚᱫᱱᱟᱢ ᱵᱟᱭ ᱞᱟᱫᱮᱭᱟᱭ ᱠᱟᱱ, ᱟᱡ ᱟᱰᱮ ᱯᱟᱥᱮ ᱨᱮᱱ ᱦᱚᱲ ᱞᱟᱹᱜᱤᱫ ᱵᱚᱫᱱᱟᱢ ᱵᱟᱭ ᱠᱟᱹᱢᱤᱭᱮᱫ ᱠᱟᱱ ᱟᱨ ᱫᱷᱚᱨᱚᱢ ᱨᱮᱭᱟᱜ ᱦᱚᱨ ᱨᱮᱭ ᱛᱟᱲᱟᱢᱮᱫ ᱠᱟᱱ, ᱩᱱᱤ ᱜᱮ ᱵᱩᱨᱩ ᱨᱮᱫᱚᱭ ᱫᱮᱡ ᱫᱟᱲᱮᱭᱟᱜᱼᱟ, ᱩᱱᱤ ᱜᱮ ᱚᱱᱟ ᱩᱢᱩᱞ ᱨᱮᱫᱚᱭ ᱛᱟᱦᱮᱸ ᱫᱟᱲᱮᱭᱟᱜᱼᱟ᱾ ᱢᱮᱛᱟᱜ ᱢᱮ, ᱵᱚᱫᱱᱟᱢ, ᱮᱴᱟᱜ ᱠᱚ ᱞᱟᱹᱜᱤᱫ ᱵᱚᱫᱱᱟᱢ ᱵᱟᱭ ᱞᱟᱫᱮᱭᱟᱠᱚ ᱠᱟᱱ ᱟᱨ ᱵᱟᱹᱲᱤᱡᱟᱜ ᱵᱟᱭ ᱪᱤᱠᱟᱭᱫᱟ ᱮᱴᱟᱜ ᱠᱚ ᱞᱟᱹᱜᱤᱫ᱾ ᱛᱮᱦᱮᱧ ᱢᱟᱹᱥᱤ ᱡᱤᱭᱚᱱ ᱨᱮᱦᱚᱸ ᱟᱭᱢᱟ ᱩᱛᱟᱹᱨ ᱱᱚᱝᱠᱟ ᱢᱮᱱᱟᱜ ᱠᱚᱣᱟ, ᱵᱟᱹᱲᱤᱡᱟᱜ ᱠᱚ ᱪᱤᱠᱟᱭᱫᱟ, ᱚᱱᱟ ᱤᱭᱟᱹᱛᱮ ᱚᱱᱟ ᱩᱢᱩᱞ ᱛᱟᱹᱢᱵᱩ ᱨᱮ ᱵᱟᱠᱚ ᱛᱟᱦᱮᱸ ᱫᱟᱲᱮᱭᱟᱜ ᱠᱟᱱᱟ, ᱚᱱᱟ ᱤᱭᱟᱹᱛᱮ ᱚᱱᱟ ᱩᱥᱩᱞ ᱴᱷᱟᱹᱭ ᱨᱮ, ᱤᱥᱥᱚᱨᱟᱜ ᱚᱱᱟ ᱵᱩᱨᱩ ᱨᱮ ᱵᱟᱠᱚ ᱛᱟᱦᱮᱸ ᱫᱟᱲᱮᱭᱟᱜ ᱠᱟᱱᱟ, ᱧᱩᱨᱩᱜ ᱠᱟᱱᱟ ᱠᱚ᱾ ᱢᱮᱱᱫᱟ, ᱚᱠᱚᱭᱟᱜ ᱢᱮᱫᱦᱟ ᱥᱟᱢᱟᱝ ᱨᱮ ᱱᱤᱦᱟᱹᱛ ᱜᱤᱰᱤ ᱦᱚᱲ ᱫᱚᱭᱮ ᱦᱤᱨᱠᱷᱟᱹ ᱚᱪᱚᱭᱮᱫᱮ ᱠᱟᱱ, ᱢᱮᱱᱠᱷᱟᱱ ᱯᱨᱚᱵᱷᱩ ᱵᱚᱛᱚᱨᱟᱭ ᱠᱟᱱ ᱠᱚᱫᱚᱭᱮ ᱢᱟᱱᱚᱛᱮᱫ ᱠᱚ ᱠᱟᱱ᱾ ᱚᱠᱚᱭ ᱠᱤᱨᱭᱟᱹ ᱠᱟᱛᱮ ᱵᱟᱹᱲᱤᱡᱚᱜ ᱛᱟᱭ ᱨᱮᱦᱚᱸ ᱠᱟᱛᱷᱟ ᱵᱟᱭ ᱵᱚᱫᱚᱞᱟ᱾ ᱢᱮᱱᱫᱟᱭ, ᱚᱠᱚᱭ ᱥᱟᱹᱨᱤᱭᱟᱜ ᱨᱮᱭ ᱛᱟᱦᱮᱱ ᱠᱟᱱ ᱟᱨ ᱫᱩᱠ, ᱛᱟᱠᱞᱤᱯ, ᱠᱚᱥᱴᱚ, ᱢᱩᱥᱠᱤᱞ ᱠᱚ ᱦᱤᱡᱩᱜ ᱠᱟᱱ ᱨᱮᱦᱚᱸ ᱟᱭᱟᱜ ᱠᱟᱛᱷᱟ ᱵᱟᱭ ᱵᱚᱫᱚᱞ ᱫᱟ᱾ ᱟᱹᱰᱤ ᱟᱭᱢᱟ ᱠᱚᱫᱚ ᱛᱮᱦᱮᱧ ᱢᱮᱱᱟᱜ ᱠᱚᱣᱟ, ᱦᱚᱲ ᱧᱮᱞᱛᱮ ᱩᱱᱤᱭ ᱥᱟᱯᱳᱨᱴᱮᱭᱟ, ᱦᱟᱹᱱᱤ ᱥᱮᱫ ᱤᱧ ᱥᱟᱯᱳᱨᱴᱟ, ᱦᱟᱹᱱᱤ ᱥᱮᱫ ᱤᱧ ᱜᱚᱲᱚᱜᱼᱟ᱾ ᱢᱮᱱᱠᱷᱟᱡ ᱚᱠᱚᱭ ᱯᱨᱚᱵᱷᱩᱭ ᱵᱚᱛᱚᱨᱟᱭ ᱠᱟᱱ, ᱟᱭᱟᱜ ᱢᱚᱱ ᱚᱱᱛᱚᱨ ᱨᱮ ᱥᱟᱹᱨᱤᱭᱟᱜ ᱮ ᱫᱚᱦᱚᱭᱮᱫᱟ, ᱟᱨ ᱨᱮᱸᱜᱮᱡ ᱚᱲᱮᱡ ᱦᱚᱸ, ᱟᱨ ᱫᱩᱠ ᱛᱟᱠᱞᱤᱯ ᱨᱮᱦᱚᱸ ᱢᱮᱱᱟᱭ, ᱟᱨ ᱢᱩᱥᱠᱤᱞ ᱨᱮᱦᱚᱸ ᱢᱮᱱᱟᱭ, ᱩᱱᱤ ᱜᱚᱲᱚᱣᱟᱭ ᱠᱟᱱ, ᱩᱱᱤᱜᱮ ᱚᱱᱟ ᱵᱩᱨᱩ ᱨᱮᱫᱚᱭ ᱛᱟᱦᱮᱸ ᱫᱟᱲᱮᱭᱟᱜᱼᱟ, ᱩᱱᱤᱜᱮ ᱚᱱᱟ ᱛᱟᱹᱢᱵᱩ ᱞᱟᱛᱟᱨ ᱨᱮᱫᱚᱭ ᱛᱟᱦᱮᱸ ᱫᱟᱲᱮᱭᱟᱜᱼᱟ᱾ ᱢᱮᱛᱟᱜ ᱢᱮ ᱤᱥᱥᱚᱨᱟᱜ ᱚᱱᱟ ᱵᱩᱨᱩ ᱨᱮ, ᱢᱮᱛᱟᱜ ᱢᱮ ᱱᱚᱣᱟ ᱢᱟᱹᱥᱤ ᱡᱤᱭᱚᱱ ᱨᱮᱫᱚ ᱩᱱᱤᱜᱮᱭ ᱛᱟᱦᱮᱸ ᱫᱟᱲᱮᱭᱟᱜᱼᱟ, ᱚᱠᱚᱭ ᱟᱭᱟᱜ ᱢᱚᱱ ᱚᱱᱛᱚᱨ ᱨᱮ ᱵᱟᱹᱲᱤᱡᱟᱜ ᱠᱚ ᱵᱟᱭ ᱫᱚᱦᱚᱭᱮᱫ ᱠᱟᱱ, ᱚᱠᱚᱭ ᱦᱚᱲ ᱠᱚᱣᱟᱜ ᱵᱟᱭ ᱩᱠᱛᱟ ᱱᱤᱸᱫᱟᱹ ᱪᱟᱨᱪᱟᱭᱮᱫᱟ, ᱦᱚᱲ ᱠᱚ ᱵᱟᱭ ᱥᱨᱟᱯ ᱠᱚ ᱠᱟᱱᱟ, ᱢᱩᱥᱠᱤᱞ ᱟᱨ ᱛᱟᱠᱞᱤᱯ ᱨᱮ ᱢᱮᱱᱟᱭ ᱩᱱᱤ ᱦᱤᱨᱠᱷᱟᱹ ᱱᱚᱡᱚᱨ ᱛᱮ ᱵᱟᱭ ᱧᱮᱞᱮ ᱠᱟᱱᱟ, ᱡᱟᱦᱟᱸᱭ ᱵᱟᱭ ᱵᱤᱪᱟᱹᱨ ᱫᱳᱥᱤᱭᱮᱫ ᱠᱚᱣᱟ, ᱚᱱᱠᱟᱱ ᱠᱚ ᱚᱱᱟ ᱵᱩᱨᱩ ᱨᱮᱫᱚ ᱠᱚ ᱛᱟᱦᱮᱸ ᱫᱟᱲᱮᱭᱟᱜᱼᱟ, ᱚᱱᱠᱟᱱ ᱠᱚ ᱚᱱᱟ ᱛᱟᱹᱢᱵᱩ ᱨᱮᱫᱚ ᱠᱚ ᱛᱟᱦᱮᱸ ᱫᱟᱲᱮᱭᱟᱜᱼᱟ᱾ ᱟᱨ ᱞᱟᱛᱟᱨᱟᱜ ᱠᱟᱹᱞᱤ ᱟᱨᱦᱚᱸᱭ ᱢᱮᱱᱫᱟ, ᱚᱠᱚᱭ ᱥᱩᱫ ᱥᱟᱞᱟᱜ ᱟᱭᱟᱜ ᱴᱟᱠᱟ ᱠᱟᱹᱣᱰᱤ ᱵᱟᱭ ᱵᱟᱹᱭᱥᱟᱹᱣᱮᱫ, ᱟᱭᱟᱜ ᱴᱟᱠᱟ ᱠᱟᱹᱣᱰᱤ ᱚᱠᱟ ᱠᱚ ᱢᱮᱱᱟᱜ, ᱛᱮᱦᱮᱧ ᱫᱚᱵᱚᱱ ᱧᱮᱞ ᱠᱮᱜᱼᱟ ᱥᱩᱫ ᱟᱛᱮᱫ ᱠᱚ ᱵᱟᱹᱭᱥᱟᱹᱣ ᱫᱟ᱾ ᱱᱚᱜᱼᱚᱭ 1000 ᱤᱧ ᱮᱢᱟᱢ ᱠᱟᱱᱟ, ᱟᱫᱚ ᱢᱤᱫ ᱢᱟᱹᱦᱱᱟᱹ ᱵᱟᱫᱮᱢ ᱮᱢᱟᱣᱟᱹᱧᱟᱹ, ᱟᱫᱚ 1100 ᱴᱟᱠᱟᱢ ᱮᱢᱟᱣᱟᱹᱧᱟᱹ, ᱢᱮᱛᱟᱜ ᱢᱮ 1100 ᱴᱟᱠᱟᱢ ᱮᱢᱟᱣᱟᱹᱧᱟᱹ᱾ ᱱᱚᱜᱼᱚᱭ 10,000 ᱤᱧ ᱮᱢᱟᱢ ᱠᱟᱱᱟ, ᱟᱫᱚ ᱢᱤᱫ ᱢᱟᱹᱦᱱᱟᱹ ᱵᱟᱫ 11,000 ᱮᱢ ᱮᱢᱟᱣᱟᱹᱧᱟᱹ᱾ ᱚᱱᱠᱟ ᱞᱮᱠᱟ ᱟᱠᱚᱣᱟᱜ ᱞᱟᱵᱷ ᱠᱚ ᱠᱟᱢᱟᱣ ᱡᱚᱝ ᱠᱟᱱᱟ᱾ ᱞᱟᱛᱟᱨᱟᱜ ᱠᱟᱹᱞᱤ ᱟᱨᱦᱚᱸᱭ ᱢᱮᱱᱫᱟ, ᱟᱨ ᱵᱟᱝ ᱫᱚ ᱢᱤᱨᱤᱫᱳᱥ ᱦᱚᱲ ᱩᱯᱟᱹᱨ ᱛᱮ ᱜᱷᱩᱥ ᱮ ᱦᱟᱛᱟᱣᱮᱫ ᱠᱟᱱ, ᱟᱨ ᱵᱟᱝ ᱫᱚ ᱚᱠᱚᱭ ᱫᱳᱥᱤ ᱨᱮ ᱢᱮᱱᱟᱭ, ᱚᱠᱚᱭ ᱵᱟᱹᱲᱤᱡ ᱨᱮ ᱢᱮᱱᱟᱭ, ᱩᱱᱠᱩ ᱠᱚᱴᱷᱮᱡ ᱠᱷᱚᱡ ᱜᱷᱩᱥ ᱮ ᱦᱟᱛᱟᱣᱮᱫ ᱠᱟᱱ, ᱫᱮᱱ ᱱᱤᱱᱟᱹᱜ ᱦᱟᱡᱟᱨ ᱴᱟᱠᱟ ᱤᱢᱟᱹᱧ ᱢᱮ, ᱟᱫᱚᱧ ᱠᱟᱹᱢᱤ ᱠᱟᱛᱟᱢ ᱦᱟᱸᱜ᱾ ᱚᱱᱠᱟ ᱢᱮᱱᱟᱜ ᱠᱚᱣᱟ ᱛᱮᱦᱮᱧ᱾ ᱟᱭᱢᱟ ᱩᱛᱟᱹᱨ ᱛᱮᱦᱮᱧ ᱵᱚᱱ ᱧᱮᱞ ᱠᱮᱠᱚᱣᱟ, ᱥᱚᱨᱠᱟᱨᱤ ᱠᱟᱹᱢᱤ ᱠᱚᱨᱮ ᱥᱮ ᱡᱟᱦᱟᱱ ᱠᱟᱹᱢᱤ ᱠᱟᱹᱥᱱᱤ ᱵᱟᱝ ᱦᱩᱭᱩᱜ ᱠᱟᱱ ᱛᱟᱢᱟ, ᱥᱮ ᱡᱟᱦᱟᱸ ᱴᱷᱮᱡ ᱩᱥᱟᱹᱨᱟ ᱠᱟᱹᱢᱤᱢ ᱠᱷᱚᱡᱚᱜ ᱠᱟᱱᱟ, ᱛᱚᱵᱮ ᱚᱸᱰᱮ ᱟᱢ ᱜᱷᱩᱥ ᱮ ᱠᱚᱭ ᱢᱮᱭᱟ᱾ ᱢᱮᱱᱫᱟᱭ, ᱚᱠᱚᱭ ᱦᱚᱲ ᱚᱱᱟ ᱜᱷᱩᱥ ᱨᱮᱭᱟᱜ ᱵᱟᱭ ᱠᱟᱹᱢᱤᱭᱮᱫ ᱠᱟᱱ, ᱵᱟᱭ ᱦᱟᱛᱟᱣᱮᱫ ᱠᱟᱱ, ᱢᱮᱛᱟᱜ ᱢᱮ ᱤᱥᱥᱚᱨᱟᱜ ᱦᱚᱨ ᱛᱮᱫᱚ ᱩᱱᱤᱭ ᱛᱟᱲᱟᱢ ᱫᱟ, ᱩᱱᱤᱜᱮ ᱚᱱᱟ ᱵᱩᱨᱩ ᱨᱮ ᱛᱟᱦᱮᱸ ᱞᱮᱠᱢᱟᱱᱤᱡ ᱠᱟᱱᱟᱭ᱾ ᱢᱮᱱᱫᱟᱭ, ᱱᱚᱝᱠᱟᱭᱮ ᱠᱟᱹᱢᱤᱭᱮᱫ ᱦᱚᱲ ᱫᱚ ᱛᱤᱥ ᱦᱚᱸ ᱵᱟᱭ ᱴᱟᱥᱟᱜᱼᱟ᱾ ᱢᱮᱱᱫᱟᱭ, ᱱᱚᱝᱠᱟ ᱚᱠᱚᱭᱮ ᱠᱟᱹᱢᱤᱭᱮᱫ ᱠᱟᱱ, ᱩᱱᱤ ᱦᱚᱲ ᱫᱚ ᱛᱤᱥ ᱜᱮ ᱵᱟᱭ ᱴᱟᱥᱟᱜᱼᱟ, ᱢᱮᱛᱟᱜ ᱢᱮ ᱛᱤᱥ ᱜᱮ ᱵᱟᱭ ᱧᱩᱨᱩᱜᱼᱟ᱾ ᱪᱮᱫ ᱠᱷᱚᱱ? ᱚᱱᱟ ᱛᱟᱹᱢᱵᱩ ᱠᱷᱚᱡ ᱵᱟᱭ ᱧᱩᱨᱩᱜᱼᱟ, ᱚᱱᱟ ᱛᱟᱹᱢᱵᱩ ᱠᱷᱚᱡ ᱵᱟᱭ ᱩᱰᱩᱝ ᱦᱚᱪᱚᱜᱼᱟ, ᱚᱱᱟ ᱩᱥᱩᱞ ᱴᱷᱟᱹᱭ ᱠᱷᱚᱡ ᱵᱟᱭ ᱧᱩᱨᱩᱜᱼᱟ᱾ ᱱᱚᱣᱟ ᱠᱚ ᱠᱟᱛᱷᱟ ᱵᱚᱱ ᱟᱸᱡᱚᱢ ᱠᱮᱫᱟ᱾ ᱱᱚᱣᱟ ᱟᱨᱦᱚᱸ ᱯᱩᱥᱴᱟᱹᱣ ᱛᱮ ᱟᱢᱮᱢ ᱧᱟᱢ ᱫᱟᱲᱮᱭᱟᱜᱼᱟ ᱥᱮᱨᱮᱧ ᱠᱚ ᱨᱮᱭᱟᱜ ᱯᱩᱛᱷᱤ, ᱟᱢ ᱫᱚ 15 ᱦᱟᱹᱴᱤᱧ, ᱟᱨ ᱚᱱᱟ ᱡᱚᱵᱟᱵ ᱛᱮᱫ ᱫᱚ ᱟᱢ ᱫᱚ ᱫᱚᱥᱟᱨ ᱠᱟᱹᱞᱤ ᱠᱷᱚᱡ 5 ᱠᱟᱹᱞᱤ ᱦᱟᱹᱵᱤᱡ ᱮᱢ ᱧᱮᱞ ᱞᱮᱠᱷᱟᱱ ᱟᱢ ᱟᱹᱰᱤ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱟᱹᱰᱤ ᱯᱩᱥᱴᱟᱹᱣ ᱛᱮᱢ ᱵᱟᱰᱟᱭᱟ᱾ ᱟᱫᱚ ᱟᱢ ᱴᱷᱮᱡ ᱦᱚᱸ ᱱᱮᱦᱚᱨ ᱢᱮᱱᱟᱜᱼᱟ, ᱵᱟᱭᱵᱮᱞ ᱚᱲᱟᱜ ᱥᱮᱱ ᱠᱟᱛᱮᱡ ᱥᱮ ᱥᱚᱢᱚᱭ ᱚᱠᱛᱮ ᱧᱟᱢ ᱠᱟᱛᱮᱡ ᱵᱟᱭᱵᱮᱞ ᱟᱢ ᱦᱚᱸ ᱯᱟᱲᱦᱟᱣ ᱢᱮ ᱟᱨ ᱧᱮᱞ ᱢᱮ᱾ ᱢᱮᱱᱫᱟᱭ, ᱩᱱᱤ ᱜᱮ ᱢᱚᱱ ᱚᱱᱛᱚᱨ ᱨᱮ ᱚᱠᱚᱭ ᱵᱟᱹᱲᱤᱡᱟᱜ ᱵᱟᱭ ᱪᱤᱠᱟᱹᱭᱮᱫ ᱠᱟᱱ᱾ ᱪᱮᱫ ᱵᱚᱱ ᱧᱮᱞ ᱠᱮᱫᱟ ᱱᱚᱰᱮ? ᱩᱱᱤ ᱜᱮ ᱵᱤᱱ ᱫᱳᱥᱟᱱ, ᱚᱠᱚᱭ ᱵᱤᱱ ᱫᱳᱥ ᱛᱮᱭ ᱛᱟᱲᱟᱢᱮᱫ ᱠᱟᱱ ᱟᱨ ᱢᱚᱱ ᱨᱮ ᱥᱟᱹᱨᱤᱭᱟᱜ ᱮ ᱫᱚᱦᱚ ᱟᱠᱟᱫ, ᱟᱭᱟᱜ ᱢᱚᱱ ᱨᱮ ᱥᱟᱹᱨᱤᱭᱟᱜ ᱢᱮᱱᱟᱜ ᱛᱟᱭᱟ, ᱚᱱᱟ ᱵᱚᱱ ᱵᱟᱰᱟᱭ ᱠᱮᱫᱟ᱾ ᱟᱨ ᱚᱠᱚᱭ ᱟᱞᱟᱝ ᱛᱮ ᱵᱟᱹᱲᱤᱡᱟᱜ ᱵᱟᱭ ᱨᱚᱲᱮᱫ ᱠᱟᱱ, ᱟᱭᱟᱜ ᱟᱞᱟᱝ ᱛᱮ ᱵᱟᱹᱲᱤᱡ ᱠᱟᱛᱷᱟ, ᱮᱲᱮ ᱠᱟᱛᱷᱟ ᱵᱟᱭ ᱨᱚᱲᱮᱫ ᱠᱟᱱ, ᱩᱱᱤ ᱜᱮ ᱚᱱᱟ ᱛᱟᱹᱢᱵᱩ ᱨᱮ ᱟᱨ ᱚᱱᱟ ᱵᱩᱨᱩ ᱨᱮᱫᱚᱭ ᱛᱟᱦᱮᱸ ᱫᱟᱲᱮᱭᱟᱜᱼᱟ᱾ ᱟᱨ ᱟᱡ ᱟᱰᱮ ᱯᱟᱥᱮ ᱨᱮᱱ ᱦᱚᱲ ᱠᱚ ᱞᱟᱹᱜᱤᱫ ᱵᱟᱹᱲᱤᱡᱟᱜ ᱵᱟᱭ ᱪᱤᱠᱟᱭᱫᱟ, ᱩᱱᱤ ᱜᱮ ᱚᱱᱟ ᱛᱟᱹᱢᱵᱩ ᱨᱮ ᱟᱨ ᱚᱱᱟ ᱵᱩᱨᱩ ᱨᱮᱫᱚᱭ ᱛᱟᱦᱮᱸ ᱫᱟᱲᱮᱭᱟᱜᱼᱟ᱾ ᱟᱨ ᱚᱠᱚᱭ ᱢᱮᱫᱦᱟ ᱧᱮᱞ ᱠᱟᱛᱮ ᱵᱟᱭ ᱵᱤᱪᱟᱹᱨᱮᱫ ᱠᱟᱱ, ᱵᱚᱞᱮ, ᱱᱩᱭ ᱥᱮᱫ ᱤᱧ ᱨᱚᱲᱟ, ᱱᱩᱭ ᱫᱚ ᱤᱧ ᱨᱮᱱ ᱦᱚᱲ ᱠᱟᱱᱟᱭ, ᱱᱩᱭ ᱥᱮᱫ ᱤᱧ ᱨᱚᱲᱟ, ᱟᱨ ᱦᱟᱹᱱᱤ ᱫᱚ ᱤᱧ ᱨᱮᱱ ᱵᱟᱝ ᱠᱟᱱᱟᱭ, ᱵᱟᱹᱧ ᱧᱮᱞ ᱠᱟᱫᱮᱭᱟ, ᱩᱱᱤ ᱫᱚ ᱵᱟᱹᱧ ᱜᱚᱲᱚᱣᱟᱭᱟ, ᱚᱱᱠᱟ ᱚᱠᱚᱭ ᱠᱟᱹᱢᱤᱭᱮᱫ ᱠᱟᱱ, ᱩᱱᱤ ᱜᱮ ᱚᱱᱟ ᱵᱩᱨᱩ ᱨᱮᱫᱚᱭ ᱛᱟᱦᱮᱸ ᱫᱟᱲᱮᱭᱟᱜᱼᱟ, ᱚᱱᱟ ᱩᱢᱩᱞ ᱨᱮᱫᱚᱭ ᱛᱟᱦᱮᱸ ᱫᱟᱲᱮᱭᱟᱜᱼᱟ᱾ ᱟᱨ ᱚᱠᱚᱭ ᱥᱩᱫ ᱥᱟᱞᱟᱜ ᱟᱭᱟᱜ ᱴᱟᱠᱟ ᱯᱚᱭᱥᱟ ᱞᱟᱵᱷ ᱦᱟᱛᱟᱣ ᱞᱟᱹᱜᱤᱫ ᱵᱟᱭ ᱵᱟᱹᱭᱥᱟᱹᱣᱮᱫ ᱠᱟᱱ, ᱩᱱᱤ ᱜᱮ ᱚᱱᱟ ᱵᱩᱨᱩ ᱨᱮᱫᱚᱭ ᱛᱟᱦᱮᱸ ᱫᱟᱲᱮᱭᱟᱜᱼᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧᱟᱜ ᱱᱚᱣᱟ ᱯᱟᱴ ᱵᱚᱱ ᱟᱸᱡᱚᱢ ᱠᱮᱫᱟ᱾ ᱢᱮᱛᱟᱜ ᱢᱮ, ᱱᱚᱣᱟ ᱢᱟᱹᱥᱤ ᱡᱤᱭᱚᱱ ᱫᱚ, ᱱᱚᱣᱟ ᱠᱚᱭᱡᱚᱝ ᱡᱤᱭᱚᱱ ᱫᱚ, ᱢᱟᱹᱥᱤ ᱡᱤᱭᱚᱱ ᱫᱚ ᱪᱮᱫ ᱠᱟᱱᱟ? ᱠᱚᱭᱡᱚᱝ ᱨᱮᱭᱟᱜ ᱡᱤᱭᱚᱱ᱾ ᱤᱥᱚᱨᱟᱜ ᱠᱟᱛᱷᱟ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱨᱮ ᱵᱤᱥᱣᱟᱹᱥ ᱟᱠᱟᱱᱟᱜ ᱡᱤᱭᱚᱱ ᱠᱟᱱᱟ᱾ ᱟᱨ ᱢᱟᱹᱥᱤ ᱵᱚᱭᱦᱟ ᱢᱤᱥᱨᱟ ᱠᱚ ᱦᱤᱨᱤ ᱦᱤᱯᱤᱨᱤ ᱨᱮᱭᱟᱜ ᱡᱤᱭᱚᱱ ᱠᱟᱱᱟ᱾ ᱟᱨ ᱠᱟᱹᱞᱤᱥᱤᱭᱟᱹ ᱡᱮᱢᱚᱱ ᱪᱚᱴ ᱥᱮᱫ ᱨᱟᱠᱟᱵ, ᱠᱟᱹᱞᱤᱥᱤᱭᱟᱹ ᱡᱮᱢᱚᱱ ᱢᱟᱱᱚᱛ ᱥᱮᱫ ᱛᱟᱦᱮᱱ, ᱠᱟᱹᱞᱤᱥᱤᱭᱟᱹ ᱡᱮᱢᱚᱱ ᱯᱮᱨᱮᱡ ᱟᱠᱟᱱ ᱛᱟᱦᱮᱱ, ᱚᱱᱠᱟᱱᱟᱜ ᱡᱤᱭᱚᱱ ᱠᱟᱱᱟ᱾ ᱢᱮᱛᱟᱜ ᱢᱮ, ᱩᱯᱟᱹᱥ ᱠᱚᱭᱡᱚᱝ ᱨᱮᱭᱟᱜ ᱡᱤᱭᱚᱱ, ᱩᱯᱟᱹᱥ ᱠᱚᱭᱡᱚᱝ ᱨᱮᱭᱟᱜ ᱡᱤᱭᱚᱱ ᱠᱟᱱᱟ᱾ ᱛᱚᱵᱮ ᱱᱚᱣᱟ ᱡᱤᱭᱚᱱ ᱨᱮ ᱚᱠᱚᱭ ᱱᱚᱝᱠᱟ ᱥᱟᱹᱨᱤᱭᱟᱜ ᱛᱮᱭ ᱛᱟᱲᱟᱢ ᱫᱟ, ᱚᱱᱟ ᱠᱟᱱ ᱜᱮᱭᱟ ᱱᱚᱣᱟ ᱢᱟᱹᱥᱤ ᱡᱤᱭᱚᱱ ᱫᱚ᱾ ᱢᱮᱛᱟᱜ ᱢᱮ, ᱩᱱᱤ ᱜᱮ ᱚᱱᱟ ᱩᱢᱩᱞ ᱨᱮᱫᱚᱭ ᱛᱟᱦᱮᱸ ᱫᱟᱲᱮᱭᱟᱜᱼᱟ, ᱩᱱᱤ ᱜᱮ ᱚᱱᱟ ᱛᱟᱹᱢᱵᱩ ᱨᱮᱫᱚᱭ ᱛᱟᱦᱮᱸ ᱫᱟᱲᱮᱭᱟᱜᱼᱟ, ᱩᱱᱤ ᱜᱮ ᱚᱱᱟ ᱵᱩᱨᱩ ᱨᱮᱫᱚᱭ ᱛᱟᱦᱮᱸ ᱫᱟᱲᱮᱭᱟᱜᱼᱟ᱾ ᱪᱮᱫ ᱠᱟᱱᱟ ᱱᱚᱣᱟ ᱢᱟᱹᱥᱤ ᱡᱤᱭᱚᱱ ᱫᱚ? ᱠᱚᱭᱡᱚᱝ ᱡᱤᱭᱚᱱ ᱫᱚ, ᱩᱯᱟᱹᱥ ᱠᱚᱭᱡᱚᱝ ᱡᱤᱭᱚᱱ ᱫᱚ, ᱦᱤᱨᱤ ᱦᱤᱯᱤᱨᱤ ᱡᱤᱭᱚᱱ ᱫᱚ, ᱟᱨ ᱢᱤᱫ ᱮᱴᱟᱜ ᱠᱚ ᱫᱩᱞᱟᱹᱲ ᱥᱟᱞᱟᱜ ᱦᱮᱞᱢᱮᱞ ᱛᱮ ᱛᱟᱦᱮᱱ ᱡᱤᱭᱚᱱ ᱫᱚ ᱵᱩᱨᱩ ᱨᱮ ᱛᱟᱦᱮᱱ ᱞᱮᱠᱟᱱᱟᱜ ᱠᱟᱱᱟ, ᱛᱟᱹᱢᱵᱩ ᱨᱮ ᱛᱟᱦᱮᱱ ᱞᱮᱠᱟᱱᱟᱜ ᱠᱟᱱᱟ᱾ ᱟᱫᱚ ᱛᱤᱦᱤᱧ ᱟᱢ ᱪᱮᱫ ᱞᱮᱠᱟᱱᱟᱜ ᱡᱤᱭᱚᱱ ᱦᱮᱱᱟᱜ ᱛᱟᱢᱟ? ᱟᱢ ᱪᱮᱫ ᱞᱮᱠᱟᱱᱟᱜ ᱡᱤᱭᱚᱱᱮᱢ ᱠᱷᱮᱢᱟᱣ ᱮᱫᱟ? ᱵᱩᱨᱩ ᱨᱮ ᱛᱟᱦᱮᱱ ᱞᱮᱠᱟ ᱚᱱᱟ ᱛᱟᱦᱮᱱ ᱞᱮᱠ ᱠᱟᱱᱟᱢ ᱥᱮ ᱵᱟᱝ? ᱥᱮᱢ ᱧᱩᱨᱩᱜ ᱠᱟᱱᱟ? ᱫᱷᱟᱹᱨᱛᱤ ᱨᱮᱭᱟᱜ ᱞᱟᱞᱚᱪ ᱥᱮᱫ ᱯᱟᱥᱮᱢ ᱧᱩᱨᱩᱜ ᱠᱟᱱ, ᱫᱷᱟᱹᱨᱛᱤ ᱨᱮᱭᱟᱜ ᱠᱟᱹᱭ ᱜᱷᱟᱹᱴ ᱥᱮᱫ ᱮᱢ ᱧᱩᱨᱩᱜ ᱠᱟᱱ, ᱫᱷᱟᱹᱨᱛᱤ ᱨᱮᱭᱟᱜ ᱵᱮᱵᱟᱹᱲᱤᱡ ᱧᱮᱞ ᱛᱮ ᱯᱟᱥᱮᱢ ᱧᱩᱨᱩᱜ ᱠᱟᱱ, ᱮᱴᱟᱜ ᱢᱟᱹᱭᱡᱤᱣ ᱠᱚ ᱧᱮᱞ ᱛᱮ ᱯᱟᱥᱮᱡ ᱞᱟᱞᱚᱪ ᱦᱮᱡ ᱟᱢ ᱠᱟᱱ, ᱮᱴᱟᱜ ᱠᱚᱣᱟᱜ ᱴᱟᱠᱟ ᱯᱚᱭᱥᱟ ᱧᱮᱞ ᱠᱟᱛᱮ ᱯᱟᱥᱮᱡ ᱞᱟᱞᱚᱪ ᱦᱮᱡ ᱟᱢ ᱠᱟᱱ, ᱟᱨ ᱵᱟᱹᱲᱤᱡ ᱮᱢ ᱠᱟᱹᱢᱤᱭᱮᱫ ᱠᱟᱱ᱾ ᱚᱱᱠᱟ ᱞᱮᱠᱟᱛᱮ ᱚᱱᱟ ᱛᱟᱹᱢᱵᱩ ᱠᱷᱚᱡ ᱟᱢ ᱫᱚᱢ ᱧᱩᱨᱩᱜ ᱠᱟᱱᱟ, ᱚᱱᱟ ᱛᱟᱹᱢᱵᱩ ᱨᱮ ᱵᱟᱢ ᱛᱟᱦᱮᱸ ᱫᱟᱲᱮᱭᱟᱜ ᱠᱟᱱᱟ, ᱚᱱᱟ ᱩᱥᱩᱞ ᱵᱩᱨᱩ ᱨᱮ ᱵᱟᱢ ᱛᱟᱦᱮᱸ ᱫᱟᱲᱮᱭᱟᱜ ᱠᱟᱱᱟ᱾ ᱪᱮᱫ ᱠᱟᱱᱟ? ᱪᱮᱫ ᱮᱢ ᱵᱩᱡᱷᱟᱹᱣ ᱠᱮᱫᱟ? ᱢᱟᱹᱥᱤ ᱡᱤᱭᱚᱱ ᱫᱚ ᱛᱟᱹᱢᱵᱩ ᱨᱮ, ᱢᱮᱛᱟᱜ ᱢᱮ, ᱩᱢᱩᱞ ᱨᱮ ᱛᱟᱦᱮᱱ ᱞᱮᱠᱟᱱᱟᱜ ᱠᱟᱱ ᱛᱟᱢᱟ᱾ ᱚᱱᱟ ᱩᱥᱩᱞ ᱴᱷᱟᱹᱭ ᱨᱮ, ᱵᱩᱨᱩ ᱨᱮ ᱛᱟᱦᱮᱱ ᱞᱮᱠᱟᱱᱟᱜ ᱠᱟᱱᱟ᱾ ᱟᱫᱚ ᱛᱮᱦᱮᱧᱮᱢ ᱛᱟᱦᱮᱸ ᱫᱟᱲᱮᱭᱟᱜ ᱠᱟᱱᱟ ᱥᱮ ᱵᱟᱝ ᱟᱢ? ᱡᱩᱫᱤ ᱞᱟᱞᱚᱪ ᱥᱮᱫ ᱮᱢ ᱪᱟᱞᱟᱜ ᱠᱟᱱ ᱠᱷᱟᱡ, ᱡᱩᱫᱤ ᱟᱢᱟᱜ ᱠᱟᱹᱢᱤ ᱠᱟᱹᱥᱱᱤ ᱠᱚᱨᱮ ᱫᱟᱹᱭᱤᱠ ᱵᱟᱢ ᱵᱩᱡᱷᱟᱹᱣᱮᱫ ᱠᱟᱱ ᱠᱷᱟᱡ, ᱚᱱᱟ ᱵᱩᱨᱩ ᱨᱮᱫᱚ ᱵᱟᱢ ᱛᱟᱦᱮᱸ ᱫᱟᱲᱮᱭᱟᱜᱼᱟ᱾ ᱟᱢᱟᱜ ᱠᱟᱹᱢᱤ ᱠᱟᱹᱥᱱᱤ ᱨᱮ ᱡᱩᱫᱤᱢ ᱰᱷᱤᱞᱤ ᱥᱤᱞᱤᱭᱮᱫ ᱠᱟᱱ ᱠᱷᱟᱡ, ᱛᱚᱵᱮ ᱚᱱᱟ ᱛᱟᱹᱢᱵᱩ ᱞᱟᱛᱟᱨ ᱨᱮᱫᱚ ᱵᱟᱢ ᱛᱟᱦᱮᱸ ᱫᱟᱲᱮᱭᱟᱜᱼᱟ᱾ ᱟᱨ ᱚᱠᱚᱭ ᱛᱟᱹᱢᱵᱩ ᱨᱮ ᱟᱨ ᱚᱱᱟ ᱵᱩᱨᱩ ᱨᱮ ᱤᱥᱥᱚᱨᱟᱜ ᱵᱟᱭ ᱛᱟᱦᱮᱸ ᱫᱟᱲᱮᱭᱟᱜᱼᱟ, ᱩᱱᱤ ᱫᱚ ᱵᱩᱡᱷᱟᱹᱣ ᱢᱮ ᱟᱹᱣᱲᱤ ᱯᱟᱹᱛᱷᱟᱹᱣᱲᱤ ᱡᱤᱭᱚᱱ ᱠᱟᱱ ᱛᱟᱭᱟ᱾ ᱡᱤᱭᱚᱱ ᱢᱟ ᱠᱟᱱ ᱜᱮ, ᱢᱮᱱᱠᱷᱟᱱ ᱟᱹᱣᱲᱤ ᱯᱟᱹᱛᱷᱟᱹᱣᱲᱤ ᱡᱤᱭᱚᱱ ᱠᱟᱱᱟ᱾ ᱪᱮᱫ? ᱫᱩᱠ ᱛᱟᱠᱞᱤᱯ ᱛᱮ ᱯᱮᱨᱮᱡᱚᱜ ᱡᱤᱭᱚᱱ ᱠᱟᱱᱟ, ᱦᱟᱨᱚᱱ ᱠᱚᱥᱴᱚ ᱛᱮ ᱯᱮᱨᱮᱡᱚᱜ ᱡᱤᱭᱚᱱ ᱠᱟᱱ ᱛᱟᱭᱟ᱾ ᱟᱫᱚ ᱚᱱᱟ ᱤᱭᱟᱹᱛᱮ ᱛᱤᱦᱤᱧ ᱱᱚᱣᱟ ᱥᱚᱥᱛᱚᱨ ᱯᱟᱴ ᱥᱮᱫ ᱞᱮᱠᱟᱛᱮ ᱟᱢᱮᱢ ᱞᱟᱹᱭ ᱦᱚᱪᱚᱜ ᱠᱟᱱᱟ, ᱱᱚᱣᱟ ᱢᱟᱹᱥᱤ ᱡᱤᱭᱚᱱ ᱫᱚ ᱥᱟᱹᱨᱤᱜᱮ ᱛᱟᱹᱢᱵᱩ ᱨᱮ ᱛᱟᱦᱮᱱ ᱞᱮᱠᱟᱱᱟᱜ ᱠᱟᱱᱟ ᱵᱚᱭᱦᱟ ᱢᱤᱥᱨᱟ᱾ ᱠᱚᱭ ᱡᱚᱝ ᱡᱤᱭᱚᱱ ᱠᱷᱮᱢᱟᱣ ᱫᱚ ᱛᱟᱹᱢᱵᱩ ᱨᱮ ᱛᱟᱦᱮᱱ ᱞᱮᱠᱟᱱᱟᱜ ᱠᱟᱱᱟ ᱵᱚᱭᱦᱟ ᱢᱤᱥᱨᱟ᱾ ᱩᱯᱟᱹᱥ ᱠᱚᱭ ᱡᱚᱝ ᱡᱤᱭᱚᱱ ᱠᱷᱮᱢᱟᱣ ᱫᱚ ᱩᱱᱤᱭᱟᱜ ᱠᱟᱛᱷᱟ ᱠᱚ ᱢᱚᱱ ᱚᱱᱛᱚᱨ ᱨᱮ ᱫᱚᱦᱚ ᱠᱟᱛᱮ, ᱨᱮᱵᱮᱫ ᱠᱟᱛᱮ ᱱᱚᱣᱟ ᱡᱤᱭᱚᱱᱮᱢ ᱠᱷᱮᱢᱟᱣᱮᱫ ᱠᱟᱱ ᱠᱷᱟᱡ, ᱚᱱᱟ ᱫᱚ ᱚᱱᱟ ᱩᱥᱩᱞ ᱵᱩᱨᱩ ᱨᱮ ᱛᱟᱦᱮᱱ ᱞᱮᱠᱟᱱᱟᱜ ᱠᱟᱱᱟ᱾ ᱟᱫᱚ ᱛᱤᱦᱤᱧ ᱟᱢᱟᱜ ᱱᱚᱣᱟ ᱟᱹᱛ ᱟᱨ ᱚᱠᱛᱮ ᱚᱠᱟᱢ ᱧᱟᱢ ᱠᱟᱜ, ᱱᱚᱣᱟ ᱢᱟᱹᱥᱤ ᱡᱤᱭᱚᱱ ᱨᱮ ᱢᱮᱱᱟᱢ, ᱱᱚᱣᱟ ᱠᱚᱭ ᱡᱚᱝ ᱡᱤᱭᱚᱱ ᱨᱮ ᱢᱮᱱᱟᱢ, ᱟᱹᱰᱤ ᱥᱟᱢᱵᱲᱟᱣ ᱠᱟᱛᱮ ᱛᱟᱦᱮᱱ ᱢᱮ᱾ ᱞᱟᱞᱚᱪ ᱥᱮᱫ, ᱵᱟᱹᱲᱤᱡ ᱠᱟᱹᱢᱤ ᱥᱮᱫ ᱟᱞᱚᱢ ᱪᱟᱞᱟᱜᱼᱟ᱾ ᱡᱩᱫᱤ ᱵᱟᱹᱲᱤᱡ ᱠᱟᱹᱢᱤ ᱥᱮᱫ ᱮᱢ ᱪᱟᱞᱟᱣ ᱞᱮᱱᱠᱷᱟᱱ, ᱚᱱᱟ ᱵᱩᱨᱩ ᱠᱷᱚᱡ ᱮᱢ ᱧᱩᱨᱩᱜᱼᱟ ᱟᱨ ᱚᱱᱟ ᱛᱟᱹᱢᱵᱩ ᱠᱷᱚᱡ ᱮᱢ ᱩᱰᱩᱝ ᱦᱚᱪᱚᱜᱼᱟ ᱟᱨ ᱚᱱᱟ ᱛᱟᱹᱢᱵᱩ ᱠᱷᱚᱡ ᱟᱨ ᱚᱱᱟ ᱵᱩᱨᱩ ᱠᱷᱚᱡ ᱮᱢ ᱯᱷᱮᱰ ᱦᱚᱪᱚ ᱞᱮᱱᱠᱷᱟᱡ, ᱟᱢᱟᱜ ᱡᱤᱭᱚᱱ ᱫᱚ ᱟᱥᱤᱡ ᱛᱟᱥᱤᱡᱚᱜ ᱛᱟᱢᱟ᱾ ᱟᱢᱟᱜ ᱡᱤᱭᱚᱱ ᱫᱚ ᱵᱮᱵᱟᱹᱲᱤᱡ ᱥᱮᱫ ᱪᱟᱞᱟᱜᱼᱟ᱾ ᱟᱢᱟᱜ ᱡᱤᱭᱚᱱ ᱨᱮᱫᱚ ᱫᱩᱠ ᱛᱟᱠᱞᱤᱯ ᱛᱟᱦᱮᱱᱟ᱾ ᱟᱢᱟᱜ ᱡᱤᱭᱚᱱ ᱨᱮᱫᱚ ᱟᱭᱢᱟ ᱩᱛᱟᱹᱨ ᱦᱟᱨᱚᱱ ᱟᱨ ᱠᱚᱥᱴᱚ ᱦᱤᱡᱩᱜᱼᱟ ᱟᱨ ᱟᱢ ᱫᱚ ᱟᱹᱰᱤ ᱢᱩᱥᱠᱤᱞ ᱨᱮᱢ ᱟᱹᱭᱠᱟᱹᱣᱟ᱾ ᱟᱫᱚ ᱛᱮᱦᱮᱧᱟᱜ ᱱᱚᱣᱟ ᱚᱠᱟ ᱯᱟᱴ ᱮᱢ ᱟᱸᱡᱚᱢ ᱠᱮᱫ, ᱱᱚᱣᱟ ᱫᱤᱥᱟᱹ ᱫᱚᱦᱚ ᱠᱟᱛᱮ ᱛᱮᱦᱮᱧ ᱠᱷᱚᱡ, ᱟᱪᱪᱷᱟ, ᱪᱟᱞᱟᱣᱮᱱ ᱡᱤᱭᱚᱱ ᱢᱟ ᱡᱟᱦᱟᱸ ᱞᱮᱠᱟ ᱜᱮ ᱦᱩᱭᱮᱱ ᱠᱷᱟᱡ, ᱢᱮᱱᱠᱷᱟᱡ ᱛᱮᱦᱮᱧ ᱠᱷᱚᱡ ᱢᱚᱡᱽ ᱛᱮ ᱛᱟᱲᱟᱢ ᱨᱮᱭᱟᱜ ᱟᱢ ᱠᱩᱨᱩᱢᱩᱴᱩᱭ ᱢᱮ᱾ ᱟᱵᱮᱱ ᱡᱩᱨᱤᱯᱟᱹᱨᱤ, ᱟᱢᱨᱮᱱ ᱜᱤᱫᱽᱨᱟᱹ ᱠᱚ ᱥᱟᱞᱟᱜ ᱡᱚᱛᱚ ᱦᱮᱞᱢᱮᱞ ᱛᱟᱦᱮᱸ ᱠᱟᱛᱮ ᱠᱩᱨᱩᱢᱩᱴᱩᱭ ᱢᱮ ᱛᱟᱲᱟᱢ ᱨᱮᱭᱟᱜ, ᱡᱮᱢᱚᱱ ᱚᱱᱟ ᱵᱩᱨᱩ ᱨᱮᱢ ᱛᱟᱦᱮᱸ ᱫᱟᱲᱮᱭᱟᱜ, ᱱᱚᱣᱟ ᱢᱟᱹᱥᱤᱦᱤ ᱡᱤᱭᱚᱱ ᱨᱮᱭᱟᱜ ᱵᱩᱨᱩ ᱨᱮᱢ ᱛᱟᱦᱮᱸ ᱫᱟᱲᱮᱭᱟᱜ, ᱱᱚᱣᱟ ᱢᱟᱹᱥᱤᱦᱤ ᱡᱤᱭᱚᱱ ᱨᱮᱭᱟᱜ ᱛᱟᱹᱢᱵᱩ ᱨᱮᱢ ᱛᱟᱦᱮᱸ ᱫᱟᱲᱮᱭᱟᱜ, ᱟᱨ ᱤᱥᱥᱚᱨᱟᱜ ᱫᱩᱞᱟᱹᱲ, ᱤᱥᱥᱚᱨᱟᱜ ᱫᱟᱭᱟ ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱨᱮ, ᱟᱵᱮᱱ ᱡᱩᱨᱤᱯᱟᱹᱨᱤ ᱡᱤᱭᱚᱱ ᱨᱮ, ᱟᱢᱟᱜ ᱵᱮᱠᱛᱤᱜᱚᱛ ᱡᱤᱭᱚᱱ ᱨᱮ, ᱟᱢᱨᱮᱱ ᱜᱤᱫᱽᱨᱟᱹ ᱠᱚᱨᱮ, ᱟᱢᱟᱜ ᱜᱷᱟᱨᱚᱸᱡᱽ ᱨᱮᱭᱟᱜ ᱡᱚᱛᱚ ᱯᱚᱱᱛᱷᱟ ᱠᱚᱨᱮ ᱡᱮᱢᱚᱱ ᱤᱥᱥᱚᱨᱟᱜ ᱫᱟᱭᱟ ᱛᱟᱦᱮᱱ ᱟᱨ ᱵᱷᱚᱨ ᱟᱨ ᱥᱟᱹᱦᱟᱹᱭ ᱛᱮ ᱯᱮᱨᱮᱡ ᱯᱮ᱾ ᱢᱩᱥᱠᱤᱞ ᱨᱮ ᱡᱮᱢᱚᱱ ᱟᱞᱚᱢ ᱧᱩᱨᱩᱜ᱾ ᱚᱱᱟ ᱤᱭᱟᱹᱛᱮ ᱚᱱᱟ ᱛᱟᱹᱢᱵᱩ ᱠᱷᱚᱱ ᱟᱞᱚᱢ ᱩᱰᱩᱝ ᱦᱚᱪᱚᱜᱼᱟ, ᱚᱱᱟ ᱵᱩᱨᱩ ᱠᱷᱚᱱ ᱟᱞᱚᱢ ᱜᱷᱟᱥᱠᱟᱣ ᱧᱩᱨᱩᱜᱼᱟ᱾ ᱡᱩᱫᱤ ᱩᱠᱩ ᱩᱠᱩ ᱛᱮ ᱦᱟᱺᱰᱤ ᱯᱟᱹᱣᱨᱟᱹᱢ ᱧᱩᱭᱮᱫ ᱠᱟᱱ ᱠᱷᱟᱡ, ᱩᱠᱩ ᱩᱠᱩ ᱛᱮ ᱪᱩᱴᱤ ᱛᱷᱟᱢᱟᱠᱩᱨᱮᱢ ᱡᱚᱢᱮᱫ ᱠᱟᱱ ᱠᱷᱟᱡ, ᱩᱠᱩ ᱩᱠᱩ ᱛᱮ ᱞᱟᱴ ᱜᱷᱟᱴᱮᱢ ᱠᱟᱹᱢᱤᱭᱮᱫ ᱠᱟᱱ ᱠᱷᱟᱡ, ᱩᱠᱩ ᱩᱠᱩ ᱛᱮ ᱢᱳᱵᱟᱭᱤᱞ ᱨᱮ ᱵᱟᱹᱲᱤᱡ ᱮᱢ ᱧᱮᱞᱮᱫ ᱠᱟᱱ ᱠᱷᱟᱡ, ᱚᱱᱟ ᱵᱩᱨᱩ ᱠᱷᱚᱱ ᱮᱢ ᱩᱰᱩᱝᱚᱜ ᱠᱟᱱᱟ ᱛᱤᱦᱤᱧ᱾ ᱚᱱᱟ ᱵᱩᱨᱩ ᱠᱷᱚᱱ ᱮᱢ ᱜᱷᱟᱥᱠᱟᱣ ᱧᱩᱨᱩᱜ ᱠᱟᱱᱟ, ᱚᱱᱟ ᱛᱟᱹᱢᱵᱩ ᱠᱷᱚᱱ ᱮᱢ ᱩᱰᱩᱝᱚᱜ ᱠᱟᱱᱟ ᱟᱢ ᱛᱮᱜᱮ᱾ ᱚᱱᱟ ᱤᱭᱟᱹᱛᱮ ᱟᱢ ᱛᱷᱚᱲᱟ ᱥᱟᱢᱵᱲᱟᱜ ᱢᱮ, ᱛᱷᱚᱲᱟ ᱥᱟᱢᱵᱲᱟᱣ ᱦᱩᱭᱩᱜ ᱛᱟᱢᱟ᱾ ᱩᱠᱩ ᱩᱠᱩ ᱛᱮᱫᱚ ᱚᱠᱚᱭ ᱦᱚᱸ ᱵᱟᱝ ᱧᱮᱞᱮᱫ ᱢᱮ ᱠᱟᱱᱟ, ᱢᱮᱱᱠᱷᱟᱱ ᱤᱥᱚᱨ ᱫᱚ ᱟᱢᱮ ᱧᱮᱞᱮᱫ ᱢᱮ ᱠᱟᱱᱟ, ᱟᱢ ᱪᱮᱫ ᱮᱢ ᱪᱤᱠᱟᱭᱮᱫᱟ᱾ ᱟᱨᱮᱢ ᱚᱱᱠᱟᱭᱮᱫ ᱠᱟᱱ ᱠᱷᱟᱡ, ᱵᱟᱹᱲᱤᱡ ᱮᱢ ᱪᱤᱠᱟᱭᱮᱫ ᱠᱟᱱ ᱠᱷᱟᱡ, ᱟᱢ ᱫᱚ ᱚᱱᱟ ᱛᱟᱹᱢᱵᱩ ᱠᱷᱚᱱ ᱮᱢ ᱩᱰᱩᱝ ᱦᱚᱪᱚᱜᱼᱟ, ᱟᱢ ᱫᱚ ᱚᱱᱟ ᱵᱩᱨᱩ ᱠᱷᱚᱱ ᱮᱢ ᱜᱷᱟᱥᱠᱟᱣ ᱧᱩᱨᱩᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱥᱳᱥᱟᱞ ᱢᱤᱰᱤᱭᱟ ᱫᱷᱟᱨᱟ ᱥᱮᱫ ᱞᱮᱠᱟᱛᱮ ᱤᱥᱚᱨᱟᱜ ᱱᱚᱣᱟ ᱠᱟᱛᱷᱟ ᱚᱠᱟᱢ ᱟᱸᱡᱚᱢᱮᱫ ᱠᱟᱱ, ᱱᱚᱣᱟ ᱥᱮᱫ ᱞᱮᱠᱟᱛᱮ ᱟᱢᱮᱢ ᱞᱟᱹᱭ ᱥᱚᱱᱛᱚᱨ ᱦᱚᱪᱚᱜ ᱠᱟᱱᱟ᱾ ᱛᱤᱦᱤᱧ ᱜᱮ ᱟᱢᱟᱜ ᱡᱤᱭᱚᱱ ᱨᱮᱭᱟᱜ ᱢᱤᱫᱴᱮᱡ ᱥᱚᱱᱛᱚᱨᱚᱜ ᱨᱮᱭᱟᱜ ᱫᱤᱱ ᱠᱟᱱᱟ᱾ ᱩᱱᱟᱹᱜ ᱫᱤᱱ ᱪᱟᱞᱟᱣᱮᱱ ᱟᱭᱢᱟ ᱵᱚᱪᱷᱚᱨ ᱫᱚ ᱟᱢ ᱵᱟᱹᱲᱤᱡ ᱨᱮᱢ ᱛᱟᱦᱮᱸᱭᱮᱱᱟ, ᱚᱱᱟ ᱛᱟᱹᱢᱵᱩ ᱨᱮ ᱢᱚᱡᱽ ᱛᱮ ᱵᱟᱢ ᱛᱟᱦᱮᱸ ᱫᱟᱲᱮᱭᱟᱫᱟ, ᱚᱱᱟ ᱛᱮᱜᱮ ᱜᱷᱟᱨᱚᱸᱡᱽ ᱨᱮ ᱟᱭᱢᱟ ᱨᱚᱠᱚᱢᱟᱜ ᱵᱤᱰᱟᱹᱣ ᱦᱮᱡ ᱮᱱᱟ, ᱚᱱᱟ ᱛᱮᱜᱮ ᱜᱷᱟᱨᱚᱸᱡᱽ ᱨᱮ ᱟᱭᱢᱟ ᱨᱚᱠᱚᱢᱟᱜ ᱛᱟᱠᱞᱤᱯ ᱠᱚ ᱦᱮᱡ ᱮᱱᱟ, ᱚᱱᱟ ᱛᱟᱹᱢᱵᱩ ᱨᱮ ᱢᱚᱡᱽ ᱛᱮ ᱵᱟᱢ ᱴᱟᱨᱦᱟᱣ ᱫᱟᱲᱮᱭᱟᱜ ᱠᱟᱱ ᱛᱟᱦᱮᱸᱱᱟ, ᱚᱱᱟ ᱵᱩᱨᱩ ᱨᱮ ᱢᱚᱡᱽ ᱛᱮ ᱵᱟᱢ ᱴᱟᱨᱦᱟᱣ ᱫᱟᱲᱮᱭᱟᱜ ᱠᱟᱱ ᱛᱟᱦᱮᱸᱱᱟ᱾ ᱚᱱᱟ ᱤᱭᱟᱹ ᱛᱮᱜᱮ ᱜᱷᱟᱨᱚᱸᱡᱽ ᱨᱮ ᱟᱭᱢᱟ ᱨᱚᱠᱚᱢᱟᱜ ᱥᱚᱢᱚᱥᱥᱟ ᱠᱚᱛᱮ ᱟᱵᱮᱱᱟᱜ ᱡᱤᱭᱚᱱ ᱫᱚ, ᱟᱢᱟᱜ ᱡᱤᱭᱚᱱ ᱫᱚ ᱮᱥᱮᱫ ᱮᱱᱟ ᱟᱨ ᱟᱢ ᱵᱟᱢ ᱴᱟᱨᱦᱟᱣ ᱫᱟᱲᱮᱭᱟᱫᱟ᱾ ᱚᱱᱟ ᱤᱭᱟᱹᱛᱮ ᱛᱤᱦᱤᱧ ᱟᱹᱛ ᱟᱨ ᱚᱠᱛᱮ ᱢᱮᱱᱟᱜᱼᱟ, ᱟᱢ ᱥᱟᱢᱵᱲᱟᱜ ᱢᱮ ᱟᱨ ᱥᱚᱱᱛᱚᱨᱚᱜ ᱢᱮ ᱟᱨ ᱠᱚᱭ ᱡᱚᱝ ᱥᱮᱫ ᱞᱮᱠᱟᱛᱮ ᱤᱥᱚᱨ ᱴᱷᱮᱱ ᱤᱠᱟᱹ ᱠᱷᱚᱡᱽ ᱢᱮ ᱟᱨ ᱡᱟᱢᱟᱲᱚᱜ ᱢᱮ, ᱡᱮᱢᱚᱱ ᱤᱥᱚᱨ ᱫᱚ ᱚᱱᱟ ᱛᱟᱹᱢᱵᱩ ᱨᱮ ᱢᱚᱡᱽ ᱛᱮᱭ ᱫᱚᱦᱚ ᱢᱮ ᱟᱨ ᱩᱱᱤᱭᱟᱜ ᱚᱱᱟ ᱵᱩᱨᱩ ᱨᱮ ᱢᱚᱡᱽ ᱛᱮᱢ ᱛᱟᱦᱮᱸ ᱫᱟᱲᱮᱭᱟᱜᱼᱟ᱾ ᱟᱢᱛᱮ ᱥᱟᱢᱵᱲᱟᱜ ᱦᱩᱭᱩᱜ ᱛᱟᱢᱟ, ᱟᱢᱟᱜ ᱢᱚᱱ ᱠᱚ ᱟᱹᱪᱩᱨ ᱢᱮ, ᱟᱫᱚ ᱠᱷᱟᱹᱴᱤ ᱜᱮ ᱤᱥᱚᱨᱮ ᱫᱟᱭᱟᱣᱟᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱧᱮᱞ ᱠᱟᱛᱮ ᱛᱤᱦᱤᱧᱮᱢ ᱵᱟᱰᱟᱭ ᱠᱮᱫᱟ, ᱮᱛᱮᱫ ᱢᱟᱹᱥᱤ ᱡᱤᱭᱚᱱ ᱫᱚ, ᱮᱛᱮᱫ ᱱᱚᱣᱟ ᱠᱚᱭ ᱡᱚᱝ ᱡᱤᱭᱚᱱ ᱫᱚ, ᱮᱛᱮᱫ ᱱᱚᱣᱟ ᱥᱚᱥᱛᱚᱨ ᱨᱮᱭᱟᱜ ᱠᱟᱛᱷᱟ ᱟᱸᱡᱚᱢ ᱡᱤᱭᱚᱱ ᱫᱚ ᱩᱱᱤ ᱤᱥᱚᱨᱟᱜ ᱛᱟᱹᱢᱵᱩ ᱨᱮ ᱛᱟᱦᱮᱱ ᱞᱮᱠᱟᱱᱟᱜ ᱡᱤᱭᱚᱱ ᱠᱟᱱᱟ ᱟᱨ ᱩᱱᱤ ᱤᱥᱚᱨᱟᱜ ᱵᱩᱨᱩ ᱨᱮ, ᱢᱮᱛᱟᱜ ᱢᱮ, ᱩᱥᱩᱞ ᱴᱷᱟᱹᱭ ᱨᱮ ᱛᱟᱦᱮᱱ ᱞᱮᱠᱟᱱᱟᱜ ᱡᱤᱭᱚᱱ ᱠᱟᱱᱟ᱾ ᱟᱫᱚ ᱱᱚᱣᱟ ᱡᱤᱭᱚᱱ ᱨᱮ ᱪᱮᱫ ᱞᱮᱠᱟ ᱛᱟᱦᱮᱱ ᱦᱩᱭᱩᱜᱼᱟ, ᱟᱢ ᱟᱹᱰᱤ ᱢᱚᱡᱽ ᱥᱚᱥᱛᱚᱨ ᱨᱮᱭᱟᱜ ᱠᱟᱛᱷᱟ ᱟᱸᱡᱚᱢ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱱᱟᱹᱜ ᱵᱚᱭᱦᱟ ᱢᱤᱥᱨᱟ ᱠᱚᱯᱮ ᱡᱚᱲᱟᱣ ᱠᱟᱱᱟ, ᱟᱯᱮᱭᱟᱜ ᱱᱮᱦᱚᱨ ᱠᱚᱯᱮ ᱫᱚᱦᱚ ᱠᱟᱜᱼᱟ, ᱟᱯᱮ ᱞᱟᱹᱜᱤᱫ ᱥᱤᱧ ᱧᱤᱫᱟᱹ ᱠᱚᱭᱡᱚᱝ ᱦᱩᱭᱩᱜ ᱠᱟᱱᱟ ᱟᱨ ᱟᱯᱮ ᱵᱤᱥᱣᱟᱹᱥ ᱟᱠᱟᱱ ᱛᱟᱦᱮᱱ ᱛᱟᱵᱚᱱ ᱯᱮ᱾ ᱤᱥᱚᱨ ᱵᱟᱵᱟᱣᱟᱜ ᱫᱟᱭᱟ ᱫᱩᱞᱟᱹᱲ ᱟᱹᱰᱤ ᱜᱮ ᱩᱥᱟᱹᱨᱟ ᱫᱤᱱᱟᱹᱢ ᱫᱤᱱ ᱟᱯᱮᱭᱟᱜ ᱜᱷᱟᱨᱚᱸᱡᱽ ᱨᱮ ᱡᱮᱢᱚᱱ ᱤᱥᱚᱨᱟᱜ ᱫᱟᱭᱟ ᱟᱨ ᱫᱩᱞᱟᱹᱲ ᱛᱟᱦᱮᱱ ᱟᱨ ᱟᱯᱮ ᱟᱹᱭᱩᱨ ᱟᱨᱮ ᱥᱩᱛᱩᱜ ᱯᱮ ᱟᱨᱮ ᱜᱚᱲᱚ ᱯᱮ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱜᱮ ᱡᱟᱢᱟᱲ ᱠᱟᱱ ᱛᱟᱦᱮᱱ ᱛᱟᱵᱚᱱ ᱯᱮ, ᱠᱚᱭ ᱡᱚᱝ ᱨᱮ, ᱵᱤᱥᱣᱟᱹᱥ ᱨᱮ, ᱟᱥ ᱟᱨ ᱵᱷᱚᱨᱥᱟ ᱨᱮ ᱛᱟᱦᱮᱱ ᱛᱟᱵᱚᱱ ᱯᱮ ᱟᱨ ᱢᱚᱡᱽ ᱛᱮ ᱛᱟᱲᱟᱢ ᱛᱟᱵᱚᱱ ᱯᱮ᱾ ᱪᱮᱫᱟᱜ ᱛᱮ ᱩᱱᱤᱭᱟᱜ ᱛᱟᱹᱢᱵᱩ ᱨᱮ ᱛᱟᱦᱮᱸ ᱫᱚ ᱟᱹᱰᱤ ᱨᱟᱹᱥᱠᱟᱹ ᱟᱨ ᱥᱩᱞᱩᱠ ᱢᱮᱱᱟᱜᱼᱟ, ᱟᱨ ᱩᱱᱤᱭᱟᱜ ᱵᱩᱨᱩ ᱨᱮ ᱛᱟᱦᱮᱸ ᱫᱚ ᱟᱹᱰᱤ ᱜᱮ ᱫᱩᱞᱟᱹᱲ ᱟᱨ ᱫᱟᱭᱟ ᱢᱮᱱᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱡ ᱟᱹᱰᱤ ᱨᱟᱹᱥᱠᱟᱹ ᱥᱟᱞᱟᱜ ᱟᱨ ᱢᱤᱫ ᱫᱚᱢ ᱡᱤᱥᱩ ᱢᱟᱨᱟᱝ, ᱡᱟᱭ ᱢᱟᱹᱥᱤ ᱠᱤ᱾